ᱪᱤᱱᱟᱜ ᱟᱯᱮ ᱯᱮ ᱟᱫᱟᱱᱟ ᱟᱵᱚᱣᱟᱜ ᱦᱚ ᱦᱟᱭᱟᱢ ᱢᱮᱱᱫᱚ ᱦᱚ ᱵᱷᱟᱥᱟ ᱞᱟᱹᱜᱤᱫ ᱫᱤᱞᱞᱤ ᱡᱚᱱᱛᱚᱨ ᱢᱚᱱᱛᱚᱨ ᱨᱮ ᱯᱟᱸᱪ ᱫᱷᱟᱣ ᱟᱵᱚ ᱥᱚᱢᱟᱡᱽ ᱨᱮᱱ ᱦᱚ ᱠᱚ ᱥᱮᱱ ᱠᱟᱛᱮ ᱠᱚ ᱯᱨᱚᱫᱚᱨᱥᱚᱱ ᱠᱮᱫᱟ᱾ All India Ho Language Action Committee ᱞᱚᱜ ᱛᱮ ᱥᱚᱢᱟᱡᱽ ᱨᱮᱱ ᱛᱟᱢᱟᱢ ᱦᱚ ᱠᱚ ᱥᱮᱱ ᱠᱟᱛᱮ ᱯᱟᱸᱪ ᱫᱷᱟᱣ ᱫᱤᱞᱞᱤ ᱡᱚᱱᱛᱚᱨ ᱢᱚᱱᱛᱚᱨ ᱨᱮᱠᱚ ᱯᱨᱚᱫᱚᱨᱥᱚᱱ ᱪᱤᱠᱟ ᱠᱮᱫ ᱜᱮᱭᱟ᱾ ᱟᱫᱚ ᱱᱮᱱ ᱦᱚ ᱵᱷᱟᱥᱟ ᱪᱤᱞᱠᱮ ᱥᱚᱝᱵᱤᱫᱷᱟᱱ ᱨᱮᱱᱟᱝ ᱚᱥᱴᱚᱢ ᱚᱱᱩᱥᱩᱪᱤ ᱨᱮ ᱥᱟᱢᱤᱞᱚᱜᱼᱟ, ᱮᱱᱟ ᱞᱟᱹᱜᱤᱫ ᱞᱚᱢᱵᱟ ᱞᱟᱲᱟᱭ ᱠᱚ ᱞᱟᱲᱟᱭ ᱛᱟᱦᱮᱱᱟ᱾ ᱛᱚ ᱛᱤᱥᱤᱝ ᱟᱵᱚ ᱱᱮᱱᱛᱟ ᱵᱚ ᱵᱮᱴᱟ ᱟᱠᱟᱱᱟ, ᱱᱮᱱᱛᱟ ᱨᱮ ᱦᱚ ᱞᱮᱝᱜᱩᱭᱮᱡᱽ ᱮᱠᱥᱚᱱ ᱠᱚᱢᱤᱴᱤ ᱠᱚᱣᱟᱜ ᱢᱤᱫ ᱵᱞᱚᱠ ᱠᱚᱢᱤᱴᱤ ᱵᱟᱭᱮᱱᱮ, ᱮᱱᱛᱟ ᱨᱮ ᱥᱩᱯᱨᱮ ᱰᱤᱥᱴᱨᱤᱠᱴ ᱠᱚᱢᱤᱴᱤ ᱨᱮᱱ ᱠᱚᱨᱢᱚᱠᱚᱨᱛᱟ ᱠᱚᱵᱚ ᱱᱟᱢ ᱟᱠᱟᱫ ᱠᱚᱣᱟ᱾ ᱟᱠᱚᱞᱚᱜ ᱜᱮᱵᱚ ᱡᱟᱜᱟᱨᱟ᱾ ᱫᱚ ᱱᱮᱱ ᱡᱚ ᱦᱚ ᱦᱟᱭᱟᱢ ᱤᱫᱤᱠᱮᱛᱮ ᱯᱩᱨᱮ ᱛᱮ ᱯᱩᱨᱮ ᱦᱚ ᱠᱚ ᱵᱷᱤᱛᱟᱹᱨ ᱨᱮ ᱪᱤᱞᱠᱮ ᱢᱤᱫ ᱡᱟᱜᱽᱨᱩᱛ ᱦᱚᱵᱟᱣᱚᱜᱼᱟ, ᱡᱟᱦᱟᱸ ᱞᱮᱠᱟ ᱱᱟᱜ ᱛᱚᱠ ᱵᱚ ᱧᱮᱞ ᱟᱠᱟᱫᱟ, ᱡᱟᱭᱜᱟ ᱡᱟᱭᱜᱟ ᱨᱮ ᱯᱨᱚᱫᱚᱨᱥᱚᱱ ᱢᱮᱱᱫᱚ ᱮᱢᱤᱱ ᱞᱟᱠᱷ ᱞᱟᱠᱷ ᱦᱚ ᱠᱚ ᱵᱷᱤᱛᱟᱹᱨ ᱨᱮᱱ ᱯᱨᱚᱫᱚᱨᱥᱚᱱ ᱠᱟ ᱧᱮᱞ ᱧᱟᱢ ᱟᱠᱟᱱᱟ᱾ ᱛᱚ ᱱᱮᱱᱟ ᱦᱚ ᱦᱟᱭᱟᱢ ᱤᱫᱤᱠᱮᱛᱮ ᱪᱤ ᱦᱚ ᱵᱷᱟᱥᱟ ᱤᱫᱤᱠᱮᱛᱮ ᱪᱤᱞᱠᱮ ᱞᱟᱠᱷ ᱞᱟᱠᱷ ᱠᱟᱨᱳᱲ ᱠᱟᱨᱳᱲ ᱦᱚ ᱠᱚ ᱛᱟᱜ ᱨᱮ ᱡᱟᱜᱽᱨᱩᱛ ᱵᱮᱴᱟᱱᱟ ᱟᱸᱰᱚ ᱢᱤᱰᱚ ᱢᱟᱨᱟᱝ ᱯᱨᱚᱫᱚᱨᱥᱚᱱ ᱦᱚᱵᱟᱣᱟ, ᱪᱤᱞᱠᱮ ᱚᱥᱴᱚᱢ ᱚᱱᱩᱥᱩᱪᱤ ᱨᱮ ᱥᱟᱢᱤᱞᱚᱜᱼᱟ᱾ ᱱᱮᱱᱟ ᱠᱚ ᱞᱟᱹᱜᱤᱫ ᱪᱤᱞᱠᱮ ᱟᱠᱚ ᱦᱟᱛᱩ ᱫᱤᱥᱚᱢ ᱨᱮᱠᱚ ᱠᱩᱨᱩᱢᱩᱴᱩᱭ ᱛᱮᱱᱟ, ᱪᱤᱞᱠᱮ ᱦᱟᱛᱩ ᱫᱤᱥᱚᱢ ᱨᱮ ᱢᱤᱰᱚ ᱡᱟᱜᱽᱨᱩᱛ ᱠᱚ ᱪᱟᱞᱟᱣ ᱠᱟᱱᱟ, ᱱᱮᱱᱟ ᱠᱚ ᱤᱫᱤᱠᱮᱛᱮ ᱟᱠᱚ ᱞᱚᱜ ᱵᱚ ᱡᱟᱜᱟᱨᱟ ᱫᱚᱞᱟᱵᱚ ᱟᱵᱚ ᱞᱚᱜ ᱢᱮᱱᱟᱜ ᱠᱚᱣᱟ ᱠᱮᱣᱚᱱᱡᱷᱚᱨ ᱰᱤᱥᱴᱨᱤᱠᱴ ᱨᱮᱱ ᱰᱤᱥᱴᱨᱤᱠᱴ ᱠᱚᱢᱤᱴᱤ ᱨᱮᱱ ᱪᱤᱢᱤᱱ ᱢᱟᱱᱮ ᱠᱚᱨᱢᱚᱠᱚᱨᱛᱟ ᱠᱚ, ᱛᱚ ᱟᱠᱚ ᱞᱚᱜ ᱜᱮᱵᱚ ᱡᱟᱜᱟᱨᱟ᱾ ᱟᱪᱪᱷᱟ, ᱟᱹᱵᱤᱱᱟᱜ ᱧᱩᱛᱩᱢ ᱢᱟᱫᱽᱫᱷᱟ ᱠᱟᱡᱤ ᱵᱤᱱ᱾ ᱥᱟᱱᱟᱢ ᱠᱚ ᱡᱚᱦᱟᱨ ᱜᱮ᱾ ᱟᱹᱞᱤᱧᱟᱜ ᱧᱩᱛᱩᱢ ᱫᱩᱠᱷᱚᱵᱚᱱᱫᱷᱩ ᱵᱟᱞᱢᱩᱪᱩ᱾ ᱟᱹᱞᱤᱧ ᱠᱮᱣᱚᱱᱡᱷᱚᱨ ᱡᱮᱞᱟ ᱨᱮᱱ ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ ᱨᱮᱱ ᱵᱷᱟᱭᱤᱥ ᱯᱨᱮᱥᱤᱰᱮᱱᱴ ᱢᱮᱱᱟᱜ ᱞᱤᱧᱟᱹ᱾ ᱱᱚᱣᱟ ᱛᱮᱥᱤᱧ ᱟᱹᱞᱤᱧ ᱡᱚᱢᱯᱩᱨᱟ ᱵᱞᱚᱠ ᱞᱤᱧ ᱦᱤᱡᱩᱜ ᱞᱮᱱᱟ᱾ ᱡᱮᱦᱮᱛᱩ ᱟᱞᱮ ᱵᱷᱟᱥᱟ ᱞᱟᱹᱜᱤᱫ ᱞᱮ ᱞᱟᱲᱟᱭ ᱛᱤᱱᱟᱹ, ᱯᱟᱸᱪᱢᱤ ᱵᱟᱨ ᱞᱮ ᱥᱮᱱᱚᱜ ᱮᱱᱟ ᱫᱤᱞᱞᱤ᱾ ᱮᱸᱰᱮ ᱱᱟᱛ ᱞᱟᱹᱜᱩ ᱠᱟ ᱦᱚᱵᱟ ᱠᱟᱱᱟ ᱚᱥᱴᱚᱢ ᱥᱩᱪᱤ ᱨᱮ᱾ ᱤᱱᱟ ᱢᱮᱱᱛᱮ ᱡᱟᱵ ᱛᱟᱠ ᱢᱟᱱᱮ ᱚᱥᱴᱚᱢ ᱚᱱᱩᱥᱩᱪᱤ ᱨᱮ ᱥᱟᱢᱤᱞ ᱠᱟ ᱦᱚᱵᱟ ᱟᱞᱮᱭᱟᱜ ᱵᱷᱟᱥᱟ, ᱛᱟᱵ ᱛᱟᱠ ᱟᱞᱮ ᱞᱟᱲᱟᱭ ᱡᱟᱹᱨᱤ ᱞᱮ ᱨᱤᱠᱟᱹᱭᱟ᱾ ᱟᱪᱪᱷᱟ, ᱦᱚᱸ, ᱱᱮᱱᱟ ᱢᱟ ᱯᱟᱸᱪ ᱫᱷᱟᱣ ᱟᱯᱮ ᱫᱤᱞᱞᱤ ᱥᱮᱱᱚᱜ ᱮᱱ ᱜᱮᱭᱟ, ᱟᱵᱚ ᱥᱴᱮᱴ ᱞᱮᱵᱮᱞ ᱯᱨᱚᱫᱚᱨᱥᱚᱱ ᱠᱚ ᱦᱚᱵᱟᱭᱮᱱ ᱜᱮᱭᱟ, ᱦᱮᱸ ᱪᱮ? ᱢᱮᱱᱫᱚ ᱯᱩᱨᱟᱹ ᱛᱮ ᱯᱩᱨᱟᱹ ᱢᱮᱱᱫᱚ ᱦᱚ ᱠᱚ ᱵᱷᱤᱛᱟᱹᱨ ᱨᱮ, ᱢᱮᱱᱫᱚ ᱯᱩᱨᱟᱹ ᱛᱮ ᱯᱩᱨᱟᱹ ᱦᱚ ᱠᱚ ᱵᱷᱤᱛᱟᱹᱨ ᱨᱮ, ᱢᱟᱱᱮ ᱞᱟᱠᱷ ᱞᱟᱠᱷ ᱦᱚ ᱠᱚ ᱵᱷᱤᱛᱟᱹᱨ ᱨᱮ ᱢᱮᱱᱫᱚ ᱦᱚ ᱵᱷᱟᱥᱟ ᱨᱮᱱᱟᱜ ᱞᱟᱲᱟᱭ ᱤᱫᱤ ᱠᱟᱛᱮ ᱥᱚᱪᱮᱛᱚᱱ ᱮᱢᱤᱱ ᱠᱟ ᱧᱮᱞ ᱧᱟᱢᱚᱜ ᱠᱟᱱᱟ ᱪᱤᱞᱠᱟᱛᱮ? ᱢᱟᱱᱮ ᱱᱮᱱᱟ ᱠᱚ ᱪᱤᱞᱠᱮ ᱟᱯᱮ ᱟᱹᱛᱩ ᱫᱤᱥᱚᱢ ᱨᱮᱱ ᱦᱚᱲ ᱠᱚᱯᱮ ᱡᱟᱜᱽᱨᱩᱠ ᱠᱚᱣᱟ? ᱭᱟ, ᱤᱱᱟ ᱢᱮᱱᱛᱮ ᱟᱞᱮ ᱢᱟᱱᱠᱚ ᱡᱮᱦᱮᱛᱩ ᱢᱟᱱᱮ ᱤᱱᱟ ᱠᱟ ᱧᱮᱞ ᱧᱟᱢᱚᱜ ᱛᱟᱦᱮᱱᱟ, ᱟᱞᱮ ᱵᱞᱚᱠ ᱞᱮᱵᱮᱞ ᱨᱮᱱᱟᱜ ᱠᱚᱢᱤᱴᱤ ᱞᱮ ᱵᱟᱭᱮ ᱛᱟᱦᱮᱱᱟ᱾ ᱤᱱᱟᱹᱛᱮ ᱯᱚᱧᱪᱟᱭᱮᱛ ᱞᱮᱵᱮᱞ ᱨᱮ ᱠᱚᱢᱤᱴᱤ ᱵᱟᱭᱚᱜᱼᱟ᱾ ᱪᱤᱱᱟ ᱢᱮᱱᱛᱮ ᱪᱮ ᱟᱞᱮᱭᱟᱜ ᱦᱚᱠ ᱫᱟ ᱢᱟᱱᱮ ᱠᱟ ᱵᱮᱴᱟ ᱫᱮᱭᱚᱜ ᱛᱟᱦᱮᱱᱟ, ᱱᱮᱱ ᱢᱮᱥᱮᱡᱽ ᱠᱚ ᱠᱚᱱᱟ ᱪᱤᱱᱟ ᱫᱤᱞᱞᱤ ᱵᱩ ᱥᱮᱱᱚᱜᱼᱟ, ᱪᱤᱱᱟ ᱵᱷᱩᱵᱚᱱᱮᱥᱚᱨ ᱵᱩ ᱥᱮᱱᱚᱜᱼᱟ᱾ ᱮᱱ ᱢᱮᱥᱮᱡᱽ ᱠᱚ ᱡᱮᱦᱮᱛᱩ ᱠᱟ ᱵᱮᱴᱟ ᱫᱮᱭᱚᱜ ᱛᱟᱦᱮᱱᱟ, ᱛᱚ ᱜᱨᱟᱥ ᱞᱮᱵᱮᱞ ᱨᱮ ᱠᱚᱢᱤᱴᱤ ᱞᱮ ᱵᱟᱭ ᱠᱮᱛᱮ ᱥᱚᱵᱮᱱ ᱦᱚᱲ ᱠᱚᱞᱮ ᱥᱚᱪᱮᱛᱚᱱ ᱠᱚᱣᱟ, ᱱᱮᱱ ᱵᱷᱟᱥᱟ ᱞᱟᱹᱜᱤᱫ ᱞᱟᱲᱟᱭ ᱵᱩ ᱢᱮᱱᱛᱮ, ᱚᱱᱟ ᱞᱟᱲᱟᱭᱟᱞᱮ ᱟᱞᱮ ᱵᱷᱟᱥᱟ ᱞᱟᱹᱜᱤᱫ ᱛᱮ᱾ ᱡᱟᱵ ᱛᱟᱠ ᱢᱟᱱᱮ ᱚᱥᱴᱚᱢ ᱚᱱᱩᱥᱩᱪᱤ ᱨᱮ ᱥᱟᱢᱤᱞ ᱠᱟ ᱦᱚᱵᱟ ᱠᱟᱱᱟ, ᱛᱟᱵ ᱛᱟᱠ ᱟᱞᱮ ᱞᱟᱲᱟᱭ ᱡᱟᱹᱨᱤ ᱞᱮ ᱨᱤᱠᱟᱹᱭᱟ᱾ ᱡᱮᱭᱥᱮ ᱪᱤᱱᱟ ᱟᱞᱮ ᱡᱚᱱᱛᱚᱨ ᱢᱚᱱᱛᱚᱨ ᱨᱮᱞᱮ ᱫᱟᱬᱟᱱ ᱞᱮ ᱢᱮᱛᱟᱱᱟ, ᱟᱨ ᱪᱤᱱᱟ ᱵᱷᱩᱵᱚᱱᱮᱥᱚᱨ ᱨᱮ ᱫᱟᱬᱟᱱ ᱞᱮ ᱢᱮᱭᱟ ᱢᱮᱱᱛᱮ ᱡᱟᱜᱟᱨ ᱦᱚᱵᱟ ᱠᱟᱱᱟ ᱰᱤᱥᱮᱢᱵᱚᱨ 12 ᱨᱮ᱾ ᱡᱩᱫᱤ ᱮᱱᱨᱮᱦᱚᱸ ᱠᱟ ᱦᱚᱵᱟ ᱫᱚ ᱟᱞᱮ NH ᱨᱮ ᱟᱞᱮ ᱫᱟᱬᱟᱱ ᱞᱮ ᱢᱮᱭᱟ ᱢᱮᱱᱛᱮ ᱟᱞᱮ ᱥᱚᱢᱟᱡᱽ ᱯᱟᱭᱛᱮ ᱟᱞᱮ ᱢᱟᱱᱮ ᱩᱲᱩ ᱞᱮ ᱟᱪᱪᱷᱟ, ᱰᱤᱥᱮᱢᱵᱚᱨ 12 ᱨᱮ ᱫᱚ ᱵᱷᱩᱵᱚᱱᱮᱥᱚᱨ ᱨᱮ ᱢᱤᱫ ᱫᱷᱟᱨᱱᱟ ᱯᱨᱚᱫᱚᱨᱥᱚᱱ ᱢᱮᱱᱟᱜᱼᱟ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱢᱟᱨ ᱫᱚ ᱪᱮᱫ ᱠᱟᱱᱟ? ᱟᱹᱞᱤᱧᱟᱜ ᱩᱯᱨᱩᱢ ᱞᱚᱵᱮᱱᱫᱨᱚ ᱦᱮᱢᱵᱨᱚᱢ᱾ ᱛᱚ ᱵᱞᱚᱠ ᱫᱚ ᱟᱱᱚᱱᱫᱯᱩᱨ ᱵᱞᱚᱠ, ᱠᱮᱣᱚᱱᱡᱷᱚᱨ ᱰᱤᱥᱴᱨᱤᱠᱴ᱾ ᱟᱹᱞᱤᱧ ᱱᱟ ᱱᱤᱢᱤᱛᱮᱝ᱾ ᱟᱪᱪᱷᱟ, ᱟᱹᱰᱤ ᱟᱹᱵᱤᱱ ᱛᱮ ᱱᱤᱱᱟ ᱱᱤᱢᱤᱛᱮᱝ ᱢᱟ ᱛᱤᱥᱤᱝ ᱢᱟ ᱱᱮᱛᱟᱨ ᱨᱮ ᱡᱷᱩᱢᱯᱨᱤᱭᱟᱹ ᱵᱞᱚᱠ ᱠᱚᱢᱤᱴᱤ ᱵᱚ ᱵᱟᱭ ᱠᱮᱫᱟ᱾ ᱦᱮᱸ ᱪᱮ? ᱚᱱᱟ ᱢᱟ ᱵᱚ ᱵᱟᱭ ᱠᱮᱫ ᱜᱮᱭᱟ᱾ ᱟᱪᱪᱷᱟ, ᱟᱹᱵᱤᱱ ᱛᱮ ᱱᱤᱱᱟ ᱟᱴᱠᱟᱨ ᱥᱟᱱᱟ ᱞᱤᱧᱟ ᱫᱚ ᱢᱤᱫᱚ ᱱᱮᱱ ᱵᱷᱟᱥᱟ ᱨᱮᱭᱟᱜ ᱞᱟᱲᱟᱭ ᱪᱤᱢᱤᱱ ᱥᱟᱱᱤᱝ, ᱢᱟᱱᱮ ᱪᱤᱢᱤᱱ ᱫᱤᱱᱮ ᱛᱮ ᱱᱟᱜ ᱛᱚᱠ ᱵᱮᱴᱟᱭᱮᱱᱟ ᱢᱮᱱᱛᱮ? ᱱᱮᱱ ᱵᱷᱟᱥᱟ ᱨᱮᱭᱟᱜ ᱞᱟᱲᱟᱭ ᱫᱤᱨᱜᱷᱚ 30 ᱵᱚᱨᱥᱚ ᱚᱵᱟᱥᱤᱠᱟᱭᱮᱱᱟ᱾ ᱡᱚ ᱠᱤ ᱟᱵᱚ ᱟᱞᱮ ᱥᱮᱱᱚᱜ ᱢᱟᱱᱛᱟᱱ ᱵᱩᱲᱦᱟᱹ ᱠᱚ ᱡᱟᱠᱮᱛ ᱠᱚ ᱟᱲᱮᱭᱮᱱᱟ ᱫᱤᱥᱚᱢ ᱨᱮ, ᱮᱢᱛᱮ ᱛᱮ ᱞᱟᱹᱜᱩ ᱠᱤᱱ 30 ᱵᱚᱨᱥᱚ ᱵᱟᱭᱱᱟ, ᱠᱤᱱᱛᱩ ᱱᱤᱭᱟᱹ 13 ᱵᱚᱨᱥᱚ ᱛᱮ ᱱᱤᱭᱟᱹ ᱠᱚᱱᱴᱤᱱᱤᱭᱩ ᱫᱤᱞᱞᱤ ᱞᱚ ᱪᱟᱹᱞᱩ ᱠᱟᱱᱟ᱾ ᱱᱤᱱᱟ ᱫᱚ ᱵᱟᱭᱱᱟ 5.0᱾ ᱮᱸᱰᱮ MC ᱞᱮ ᱞᱮᱱᱟ, ᱫᱤᱞᱞᱤ ᱨᱮ ᱡᱚᱱᱛᱚᱨ ᱢᱚᱱᱛᱚᱨ ᱞᱮ ᱫᱷᱟᱨᱚᱱᱟ ᱞᱮ ᱮᱢ ᱞᱮᱫᱟ᱾ ᱡᱮ ᱟᱞᱮ ᱢᱟᱱᱮ ᱠᱚᱨᱮ ᱞᱮ ᱥᱮᱱᱚᱜ ᱮᱱᱟ, ᱦᱮᱞᱮ ᱜᱨᱟᱥ ᱞᱮᱵᱮᱞ ᱨᱮ ᱪᱮ ᱦᱟᱛᱩ ᱞᱮᱵᱮᱞ ᱨᱮ ᱡᱮ ᱯᱚᱧᱪᱟᱭᱮᱛ ᱞᱮᱵᱮᱞ ᱨᱮ ᱦᱚ ᱠᱚ ᱵᱩᱜᱤᱛᱮ ᱱᱮᱱ ᱞᱟᱜᱮᱫ ᱜᱮᱭᱟᱱ ᱟᱹᱣᱨᱤ ᱦᱤᱡᱩᱜ ᱮ᱾ ᱱᱮᱱ ᱵᱤᱥᱚᱭ ᱱᱮ ᱪᱮ ᱟᱵᱚ ᱦᱚ ᱵᱷᱟᱥᱟ ᱵᱚ ᱱᱟᱢ ᱠᱮ ᱨᱮ ᱪᱤᱱᱟᱜ ᱵᱚ ᱪᱮ ᱟᱵᱚ ᱥᱩᱵᱤᱫᱷᱟ ᱵᱚ ᱟᱭᱟᱨ ᱯᱟᱛᱮ, ᱚᱸᱰᱚ ᱦᱚ ᱵᱷᱟᱥᱟ ᱨᱮ ᱟᱵᱚ ᱯᱚᱨᱤᱪᱚᱭ ᱛᱟᱭᱱᱮ, ᱯᱚᱨᱚᱢᱯᱚᱨᱟ ᱛᱟᱭᱱᱮ, ᱮᱱ ᱞᱮᱠᱟ ᱠᱟᱛᱮ ᱱᱮᱱ ᱦᱚ ᱠᱚ ᱱᱟᱢ ᱟᱹᱣᱨᱤ ᱠᱚ ᱡᱟᱜᱽᱨᱩᱛᱚᱜᱼᱟ᱾ ᱤᱱᱟᱹ ᱢᱮᱱᱛᱮ ᱜᱨᱟᱥ ᱞᱮᱵᱮᱞ ᱡᱮᱢᱛᱤ ᱠᱤ ᱯᱚᱧᱪᱟᱭᱮᱛ ᱟᱭᱛᱮ, ᱚᱱᱟᱛᱮ ᱦᱟᱛᱩ ᱦᱟᱛᱩ ᱨᱮᱱ ᱦᱚ ᱠᱚᱞᱮ ᱫᱷᱤᱨᱮ ᱫᱷᱤᱨᱮ ᱛᱮ ᱟᱞᱮ ᱠᱚᱢᱤᱴᱤ ᱢᱟᱫᱽᱫᱷᱚᱢ ᱛᱮᱞᱮ ᱥᱚᱪᱮᱛᱚᱱ ᱠᱚᱣᱟ ᱡᱮ ᱟᱵᱚ ᱵᱷᱟᱥᱟ ᱵᱚᱱ ᱱᱟᱢᱮ ᱨᱮᱫᱚ ᱱᱤᱱᱟ ᱥᱩᱵᱤᱫᱷᱟ ᱵᱩ ᱱᱟᱢᱮᱭᱟ, ᱪᱮ ᱟᱵᱩ ᱯᱚᱨᱤᱪᱚᱭ ᱛᱟᱭᱤᱱᱮ, ᱯᱚᱨᱚᱢᱯᱚᱨᱟ ᱛᱟᱭᱤᱱᱮ, ᱠᱤᱱᱛᱩ ᱦᱟᱥᱟ ᱚᱸᱰᱚ ᱵᱷᱟᱥᱟ ᱵᱟᱨᱤ ᱡᱮᱠᱮᱛ ᱱᱟᱢ ᱫᱟᱭᱚᱜᱼᱟ᱾ ᱠᱤᱱᱛᱩ ᱟᱵᱩ ᱵᱷᱟᱥᱟ 2 ᱱᱚᱢᱵᱚᱨ ᱛᱟᱭ ᱠᱤᱱᱟ, ᱱᱟ ᱡᱮᱠᱮᱛ ᱟᱣᱨᱤ ᱥᱟᱢᱤᱞᱚᱜᱼᱟ᱾ ᱮᱱ ᱠᱟᱡᱤ ᱦᱚ ᱠᱚ ᱛᱟᱛᱮ ᱵᱮᱴᱟ ᱠᱮᱨ ᱫᱚ ᱟᱠᱚ ᱠᱚ ᱡᱚᱠᱟ ᱠᱚ ᱥᱚᱪᱮᱛᱚᱱᱚᱜ ᱨᱮᱫᱚ ᱟᱵᱩ ᱠᱚᱢᱤᱴᱤ ᱨᱮᱠᱚ ᱢᱤᱥᱤᱱᱟ᱾ ᱟᱪᱪᱷᱟ᱾ ᱮᱱᱮ ᱮᱱᱟ ᱢᱮᱱᱛᱮ ᱱᱟ ᱮᱥᱮ ᱡᱳᱨ ᱡᱩᱞᱩᱝ ᱞᱮ ᱞᱟᱜᱟ ᱛᱮᱜᱮ ᱠᱤᱱᱮ, ᱠᱩᱨᱩᱢᱩᱴᱩ ᱟᱠᱟᱱᱟ ᱞᱮ, ᱡᱮᱛᱤ ᱠᱚ 13ᱴᱟ ᱡᱤᱞᱟ ᱢᱮᱱᱟᱜᱼᱟ, ᱟᱞᱮ ᱵᱞᱚᱠ ᱢᱮᱱᱟᱜᱼᱟ, 13ᱴᱟ ᱡᱤᱞᱟ, 13ᱴᱟ ᱱᱮᱱ ᱡᱤᱞᱟ ᱨᱮ, ᱠᱮᱣᱚᱱᱡᱷᱚᱨ ᱡᱤᱞᱟ ᱨᱮ 13ᱴᱟ ᱵᱞᱚᱠ ᱢᱮᱱᱟᱜᱼᱟ, ᱡᱮᱛᱤ ᱠᱚ ᱯᱚᱧᱪᱟᱭᱮᱛ ᱨᱮ, ᱯᱚᱧᱪᱟᱭᱮᱛ ᱜᱚᱴᱷᱚᱱ ᱠᱟᱛᱮ ᱵᱞᱚᱠ ᱨᱮ ᱢᱤᱫ ᱢᱤᱫ All India Ho Language Action Committee panchayat ᱞᱮᱵᱮᱞ ᱨᱮ ᱵᱟᱭ, ᱤᱱᱟᱹᱛᱮ ᱵᱞᱚᱠ ᱞᱮᱵᱮᱞ ᱨᱮ ᱵᱟᱭ, ᱤᱱᱟᱹᱛᱮ ᱰᱤᱥᱴᱨᱤᱠᱴ ᱞᱮᱵᱮᱞ ᱨᱮ ᱵᱟᱭ ᱠᱚ ᱥᱴᱮᱴ ᱞᱮᱵᱮᱞ ᱟᱢᱵᱟ ᱞᱮ ᱥᱮᱱᱚᱜᱼᱟ᱾ ᱮᱱᱠᱷᱟᱱ ᱦᱚ ᱠᱚᱞᱮ ᱡᱟᱜᱽᱨᱩᱠ ᱠᱚᱛᱮᱭᱟ ᱢᱮᱱᱛᱮ ᱟᱞᱮᱭᱟᱜ ᱡᱤᱵᱚᱱ ᱨᱮ ᱮᱥᱩᱢ ᱨᱮ ᱩᱲ ᱚᱸᱰᱮ ᱟᱥᱟ ᱢᱮᱱᱟᱜᱼᱟ, ᱛᱟᱠᱤ ᱦᱚ ᱠᱚ ᱡᱟᱜᱽᱨᱩᱛᱚᱜᱼᱟ ᱠᱚ᱾ ᱮᱱᱟ ᱱᱤᱭᱟᱹ ᱫᱚ ᱵᱟᱝᱟ ᱠᱳᱭ ᱠᱳᱢᱯᱟ ᱛᱮ ᱯᱷᱟᱱᱰᱤᱝ ᱦᱚᱸ ᱠᱟ ᱵᱮᱴᱟᱣᱟ, ᱱᱤᱡᱮ ᱥᱩ ᱤᱪᱪᱷᱟ ᱛᱮᱞᱮ ᱯᱟᱨᱴᱤ ᱛᱮ ᱠᱤ ᱵᱷᱟᱥᱟ ᱞᱟᱜᱮᱫ ᱟᱛᱢᱚ ᱥᱚᱢᱚᱨᱯᱚᱱ᱾ ᱟᱪᱪᱷᱟ, ᱟᱵᱚ ᱦᱚ ᱥᱚᱢᱟᱡᱽ ᱨᱮᱱ ᱪᱤᱢᱤᱱ ᱱᱮᱛᱟ ᱢᱚᱱᱛᱨᱤ ᱠᱚ ᱡᱟᱣ ᱢᱮᱱᱟᱜ ᱠᱚᱣᱟ ᱯᱚᱫ ᱯᱚᱫᱚᱵᱤ ᱨᱮ, ᱪᱟᱦᱮ ᱳᱰᱤᱥᱟ ᱨᱮᱱ ᱦᱚᱵᱟᱭᱮᱱ, ᱡᱷᱟᱲᱠᱷᱚᱸᱰ ᱨᱮᱱ ᱦᱚᱵᱟᱭᱮᱱ, ᱠᱩᱪ ᱱᱮᱱᱟ ᱯᱨᱚᱛᱤ ᱟᱠᱚᱣᱟᱜ ᱪᱤᱞᱠᱮ ᱢᱟᱱᱮ ᱤᱱᱴᱟᱨᱮᱥᱴ ᱛᱟᱠᱚ ᱱᱮᱱᱟ? ᱱᱮ ᱢᱤᱥᱞᱮ ᱡᱚ ᱫᱤᱞᱞᱤ ᱥᱮᱱᱮᱱ ᱛᱮ ᱡᱚ ᱟᱫᱟᱭᱟᱱᱟ, ᱚᱯᱷᱤᱥᱤᱭᱟᱞᱤ ᱢᱟᱫᱷᱭᱚᱢ ᱛᱮ ᱡᱚ ᱞᱮ ᱱᱮᱞ ᱠᱮᱫᱟ ᱡᱮ ᱟᱵᱩ ᱛᱮ ᱨᱮ ᱢᱤᱱ ᱮᱢᱯᱤ ᱠᱚ ᱵᱟᱝᱠᱩ, ᱟᱵᱩ ᱦᱚ ᱥᱚᱢᱟᱡᱽ ᱨᱮ ᱪᱮ ᱵᱷᱟᱥᱟ ᱞᱟᱜᱟᱫ ᱞᱟᱲᱟᱭ ᱛᱮᱱ ᱠᱚ, ᱱᱟ ᱟᱵᱩ ᱡᱚ ᱮᱢᱯᱤ ᱢᱮᱱᱟᱭ ᱠᱮᱣᱚᱱᱡᱷᱚᱨ ᱡᱤᱞᱟᱹ ᱨᱮ, ᱤᱱᱤ ᱦᱚᱸ ᱮᱴᱟᱜ ᱡᱟᱹᱛᱤ, ᱟᱫᱤ ᱴᱨᱟᱭᱤᱵ ᱛᱮ, ᱤᱱᱟ ᱢᱮᱱᱛᱮ ᱟᱵᱩ ᱯᱨᱚᱛᱤ ᱫᱷᱮᱭᱟᱱ ᱠᱟᱠᱚ ᱮᱲᱮ ᱛᱮᱱᱟ᱾ ᱛᱟᱯᱚᱨᱮ ᱱᱟ ᱟᱞᱮ ᱡᱮᱭᱥᱮ ᱠᱤ ᱱᱟ ᱥᱚᱝᱵᱤᱫᱷᱟᱱ ᱵᱷᱤᱛᱟᱹᱨ ᱨᱮ ᱟᱨ ᱠᱟᱡᱤ ᱠᱟ ᱦᱩᱭᱩᱜ ᱛᱟᱱᱟ, ᱠᱮᱵᱚᱞ ᱮᱢᱚᱜ ᱛᱟᱱᱟ ᱫᱷᱟᱨᱚᱱᱟ, ᱠᱟᱜᱚᱡᱽ ᱯᱚᱛᱨᱚ ᱥᱟᱵᱤᱱ ᱫᱟᱠᱷᱤᱞᱚᱜ ᱛᱟᱱᱟ, ᱚ ᱦᱮᱭ ᱡᱤᱵᱚ, ᱦᱮᱭ ᱡᱤᱵᱚ ᱢᱮᱱᱛᱮ ᱱᱟ ᱟᱵᱚ ᱟᱣᱨᱤ ᱠᱚ ᱮᱢᱟ ᱞᱮᱭᱟ᱾ ᱠᱤᱱᱛᱩ ᱱᱟ ᱱᱤᱭᱟᱹ ᱪᱤᱱᱟ ᱪᱤᱱᱟ ᱫᱚ ᱟᱵᱚ ᱮᱢᱯᱤ ᱞᱮᱵᱮᱞ ᱨᱮ ᱥᱚᱝᱵᱤᱫᱷᱟᱱ ᱨᱮᱠᱚ ᱡᱟᱜᱟ ᱨᱮ ᱮᱱᱟ ᱢᱤᱫ ᱦᱚ ᱫᱚᱨᱠᱟᱨ᱾ ᱪᱤ ᱤᱱᱠᱟᱹ ᱯᱟᱨᱞᱤᱭᱟᱢᱮᱱᱴ ᱨᱮ ᱠᱚᱢ ᱥᱮ ᱠᱚᱢ ᱵᱟᱨᱚ ᱟᱯᱮ ᱦᱚᱸ ᱱᱮᱱ ᱯᱨᱚᱛᱤ ᱤᱴᱠᱮᱛ ᱡᱩᱫᱤ ᱮᱸᱰᱮ ᱠᱚ ᱟᱞᱳᱪᱚᱱᱟ ᱥᱚᱝᱜᱷᱚᱨᱥᱚ, ᱮᱸᱰᱮ ᱫᱚ ᱱᱤᱦᱟᱹᱛᱤ ᱟᱵᱚ ᱨᱟᱥᱴᱨᱚᱯᱚᱛᱤ ᱥᱟᱭᱤᱱ ᱮ ᱮᱢᱮᱭᱟ ᱱᱚᱸᱰᱮ᱾ ᱤᱱᱟ ᱢᱮᱱᱛᱮ ᱤᱱᱟ ᱟᱨᱫᱟᱥ ᱦᱚ ᱠᱚᱛᱟᱨ ᱱᱮ ᱢᱤᱥᱤᱞᱮ ᱟᱹᱞᱤᱧ ᱩᱲᱩᱢ ᱨᱮ ᱟᱵᱚ ᱦᱚ ᱠᱟᱥᱴ ᱨᱮ ᱪᱮ ᱟᱹᱫᱤᱵᱟᱹᱥᱤ ᱨᱮ ᱢᱤᱫᱚ ᱮᱢᱯᱤ ᱢᱤᱫᱚ ᱵᱟᱨᱚ ᱨᱮ ᱵᱚ ᱛᱤᱸᱜᱩ ᱠᱚᱣᱟ ᱢᱮᱱᱛᱮ ᱪᱮᱥᱴᱟ ᱢᱤᱫᱚ ᱢᱮᱱᱟᱜᱼᱟ ᱟᱭᱟᱨ ᱯᱟᱛᱮ᱾ ᱟᱪᱪᱷᱟ, ᱰᱤᱥᱮᱢᱵᱚᱨ 12 ᱛᱟᱹᱨᱤᱠᱷ ᱨᱮ ᱪᱤᱞᱠᱮ ᱯᱨᱳᱜᱨᱟᱢ ᱯᱮ ᱨᱤᱠᱟᱹ ᱠᱮᱫᱟ ᱵᱷᱩᱵᱚᱱᱮᱥᱚᱨ? ᱰᱤᱥᱮᱢᱵᱚᱨ 12 ᱛᱟᱹᱨᱤᱠᱷ ᱨᱮ ᱦᱚᱨ ᱠᱮᱣᱡᱷᱚᱨ ᱡᱤᱞᱟ ᱛᱮ ᱚᱞ ᱩᱲᱤᱥᱥᱟ ᱛᱮ, ᱚᱞ ᱩᱲᱤᱥᱥᱟ ᱛᱮ ᱡᱮᱛᱤ ᱠᱚ ᱦᱚ ᱠᱚ ᱢᱮᱱᱟᱜ ᱠᱚ ᱟᱹᱫᱤᱵᱟᱹᱥᱤ ᱥᱨᱮᱬᱤ ᱨᱮᱱ ᱦᱚ ᱠᱚ, ᱦᱚ ᱞᱟᱝᱜᱩᱭᱮᱡᱽ ᱡᱟᱜᱟᱨ ᱛᱟᱱ ᱠᱚ, ᱤᱱᱠᱩ ᱵᱷᱩᱵᱚᱱᱮᱥᱚᱨ ᱨᱮ 12 ᱛᱟᱹᱨᱤᱠᱷ ᱨᱮ, 12 ᱰᱤᱥᱮᱢᱵᱚᱨ 2025 ᱨᱮ ᱢᱤᱫ ᱨᱮᱞᱤ ᱦᱚᱵᱟᱣ, ᱡᱮ ᱨᱮᱞᱤ ᱫᱚ ᱠᱟ ᱫᱩᱵᱟᱹ ᱠᱮᱱᱛᱮ ᱢᱤᱫ ᱨᱮᱞᱤ ᱞᱮᱠᱟ ᱜᱮ ᱦᱚᱵᱟᱣ, ᱡᱮ ᱫᱷᱟᱨᱱᱟ ᱢᱤᱫ ᱦᱚᱵᱟᱣᱟ᱾ ᱚᱸᱰᱮ ᱚᱣᱟᱱ ᱰᱮ ᱯᱨᱳᱜᱨᱟᱢ, ᱡᱚ ᱠᱤ ᱮᱱᱛᱟᱨᱮ ᱵᱚᱨᱛᱚᱢᱟᱱ ᱥᱚᱝᱵᱤᱫᱷᱟᱱ ᱵᱷᱩᱵᱚᱱᱮᱥᱚᱨ ᱢᱤᱴᱤᱝ ᱪᱟᱹᱞᱩ ᱠᱟᱱᱟ᱾ ᱮᱱ ᱵᱷᱤᱛᱤᱨ ᱨᱮ ᱟᱵᱚ ᱡᱟᱜᱟᱨ ᱵᱚ ᱜᱟᱞᱟᱝ ᱢᱤᱥᱟᱹᱭᱟ ᱢᱮᱱᱛᱮ ᱞᱮ ᱪᱮᱥᱴᱟ ᱠᱟᱱᱟ᱾ ᱮᱱᱟ ᱢᱮᱱᱛᱮ ᱡᱮᱛᱤᱠ ᱵᱞᱚᱠ ᱨᱮᱱ ᱠᱚ ᱯᱩᱨᱟᱹ ᱛᱮ ᱯᱩᱨᱟᱹ ᱞᱮ ᱵᱮᱴᱟᱱᱟ ᱢᱮᱱᱛᱮ ᱚᱠᱟᱞᱮ ᱯᱚᱧᱪᱟᱭᱮᱛ ᱞᱮᱵᱮᱞ ᱨᱮ, ᱚᱸᱰᱮ ᱰᱤᱥᱴᱨᱤᱠᱴ ᱞᱮᱵᱮᱞ ᱨᱮ ᱟᱢᱟᱜ ᱞᱮ ᱠᱷᱚᱵᱚᱨ ᱞᱮ ᱮᱢᱮ ᱛᱟᱱᱟ᱾ ᱟᱪᱪᱷᱟ, ᱟᱹᱵᱤᱱᱟᱜ ᱩᱯᱨᱩᱢ? ᱟᱹᱞᱤᱧ ᱫᱚ ᱫᱩᱢᱵᱤ ᱦᱚᱨᱱᱟᱜᱟ, ᱜᱷᱚᱴᱜᱟᱸ block, Keonjhar, All India Ho Language Action Committee district committee ᱨᱮ ᱵᱷᱟᱭᱤᱥ ᱯᱨᱮᱥᱤᱰᱮᱱᱴ ᱢᱮᱱᱟᱜ ᱞᱤᱧᱟ᱾ ᱟᱪᱪᱷᱟ, ᱱᱮ ᱡᱮ 30 ᱥᱟᱞ ᱨᱮᱭᱟᱜ ᱞᱟᱲᱟᱭ, ᱦᱮᱸ ᱡᱮ, ᱢᱟᱱᱮ ᱟᱵᱚ ᱡᱩᱫᱤ ᱢᱤᱫ ᱵᱷᱟᱥᱟ ᱵᱚᱱ ᱱᱟᱢ ᱠᱮᱫᱟ, 30 ᱥᱟᱞ ᱛᱮ ᱵᱚ ᱞᱟᱲᱟᱭ ᱟᱹᱜᱩ ᱛᱮ ᱟᱸᱰᱚ ᱞᱟᱲᱟᱭ ᱪᱟᱹᱞᱩ ᱟᱠᱟᱱ ᱜᱮᱭᱟ, ᱢᱤᱫ ᱞᱚᱢᱵᱟ ᱞᱟᱲᱟᱭ ᱢᱟᱱᱮ ᱪᱟᱹᱞᱩ ᱟᱠᱟᱱᱟ᱾ ᱟᱪᱪᱷᱟ, ᱱᱮᱱ ᱵᱷᱟᱥᱟ ᱵᱚᱱ ᱱᱟᱢ ᱠᱮᱫ ᱨᱮ ᱟᱵᱚ ᱪᱤᱱᱟᱜ ᱠᱚ ᱤᱱᱠᱟ ᱯᱷᱟᱭᱫᱟ ᱦᱚᱵᱟ, ᱢᱟᱱᱮ ᱚᱠᱚᱭ ᱠᱚ ᱠᱟᱠᱚ ᱫᱟᱱ ᱮᱱᱠᱚ ᱵᱤᱱ ᱠᱟᱡᱤ ᱠᱚ ᱫᱟᱲᱮᱭᱟᱜᱼᱟ? ᱤᱱᱟᱹ ᱵᱟᱫ ᱛᱟᱱᱟ ᱱᱮᱱ ᱟᱵᱚ ᱦᱚ ᱵᱷᱟᱥᱟ ᱡᱩᱫᱤ ᱚᱥᱴᱚᱢ ᱚᱱᱩᱥᱩᱪᱤ ᱨᱮ, ᱥᱚᱝᱵᱤᱫᱷᱟᱱ ᱨᱮ ᱚᱥᱴᱚᱢ ᱚᱱᱩᱥᱩᱪᱤ ᱨᱮ ᱡᱩᱫᱤ ᱥᱟᱢᱤᱞᱚᱜᱼᱟ, ᱮᱱ ᱨᱮᱫᱚ ᱟᱵᱚ ᱮᱡᱩᱠᱮᱥᱚᱱ ᱩᱯᱚᱨ ᱨᱮ ᱯᱩᱨᱟᱹ ᱫᱚ ᱪᱮᱫᱟᱜ ᱪᱮ UPSC exam ᱨᱮᱭᱟᱜ ᱚᱱᱟ ᱫᱚ ᱦᱤᱱᱫᱤ ᱛᱮ ᱪᱮ ᱤᱝᱞᱤᱥ ᱛᱮ ᱚᱞᱮ ᱛᱟᱦᱮᱱᱟ᱾ ᱟᱵᱚ ᱦᱚ ᱦᱚᱱ ᱠᱚ ᱤᱢᱤᱱ ᱤᱭᱟᱹ ᱵᱟᱝ ᱠᱚ, ᱢᱟᱱᱮ ᱤᱝᱞᱤᱥ ᱨᱮ ᱥᱴᱨᱚᱝ ᱪᱮ ᱮᱱᱛᱮ ᱱᱤᱡᱮᱨᱟᱜ ᱢᱟᱛᱨᱩ ᱵᱷᱟᱥᱟ ᱛᱮ ᱨᱮᱫᱚ ᱡᱟᱦᱟᱸ ᱞᱮᱠᱟ ᱛᱮ ᱠᱚ ᱚᱞ ᱠᱮᱫ ᱠᱚ ᱠᱳᱣᱟᱞᱤᱯᱷᱟᱭᱟ, ᱥᱤᱵᱤᱞ ᱥᱟᱨᱵᱷᱤᱥ ᱠᱚ ᱥᱟᱨᱵᱷᱤᱥᱤᱭᱟ᱾ ᱪᱮ ᱚᱸᱰᱮ ᱟᱵᱚ ᱮᱡᱩᱠᱮᱥᱚᱱ ᱰᱤᱯᱟᱨᱴᱢᱮᱱᱴ ᱨᱮ ᱦᱚ ᱵᱷᱟᱥᱟ ᱛᱮ ᱥᱮᱯᱟᱨᱮᱴ ᱴᱤᱪᱟᱨ ᱠᱚ ᱟᱯᱚᱭᱮᱱᱴᱢᱮᱱᱴ ᱫᱮᱭᱩᱜᱼᱟ᱾ ᱮᱱᱛᱮ ᱚᱸᱰᱮ ᱪᱟᱹᱠᱨᱤ ᱠᱷᱮᱛᱨᱮ ᱨᱮ ᱚᱸᱰᱮ ᱥᱩᱡᱳᱜᱽ ᱠᱚ ᱧᱟᱢᱮᱭᱟ᱾ ᱪᱮᱫ ᱟᱯᱮᱭᱟᱜ ᱢᱟᱱᱮ ᱟᱵᱚ ᱦᱚ ᱵᱷᱟᱥᱟ, ᱦᱮᱸ, ᱢᱟᱱᱮ ᱥᱩᱭᱮ ᱥᱩᱭᱮ ᱛᱮ ᱦᱚ ᱠᱚᱠᱚ ᱨᱤᱝ ᱮᱫ ᱛᱟᱦᱮᱸ ᱞᱮᱠᱟ ᱵᱤᱱ ᱧᱮᱞᱮᱫ ᱛᱟᱦᱮᱱᱟ? ᱢᱟᱱᱮ ᱦᱚᱸ, ᱧᱮᱞᱚᱜ ᱠᱟᱱᱟ, ᱮᱱᱮ ᱛᱟᱞᱟ ᱦᱟᱹᱴᱤᱧ, ᱢᱟᱱᱮ ᱵᱤᱜᱚᱛᱚ ᱫᱤᱱᱚᱢᱟᱱ ᱠᱚᱨᱮ, ᱡᱮ ᱫᱤᱱ ᱠᱚᱨᱮ ᱡᱟᱭᱜᱟ ᱡᱟᱭᱜᱟ ᱨᱮ ᱵᱟᱡᱟᱨ ᱠᱚᱨᱮ ᱛᱟᱭᱮᱱ ᱠᱚ ᱦᱚ ᱵᱷᱟᱥᱟ ᱫᱚᱠᱚ ᱠᱟᱠᱚ ᱡᱟᱜᱟᱨ ᱠᱮᱫᱟ, ᱨᱤᱝ ᱠᱮᱫᱟ ᱠᱚ᱾ ᱟᱫᱚ ᱩᱱᱠᱩ ᱱᱟ ᱫᱚ ᱚᱸᱰᱚ ᱢᱤᱥᱚᱱ ᱮᱱ ᱠᱚᱢᱤᱴᱤ ᱢᱟᱫᱽᱫᱷᱚᱢ ᱛᱮᱞᱮ ᱡᱟᱜᱟᱨᱟ ᱠᱚ ᱛᱟᱦᱮᱱᱟ, ᱥᱟᱵᱮᱱ ᱯᱟᱞᱮ ᱥᱟᱹᱲᱤ ᱛᱮᱱᱮ ᱪᱮᱞᱮ ᱥᱟᱣᱩᱱᱰ ᱦᱩᱭ ᱛᱟᱦᱮᱱᱟ, ᱥᱟᱵᱮᱱ ᱛᱟᱨ ᱠᱚᱢᱤᱴᱤ ᱢᱟᱫᱽᱫᱷᱚᱢ ᱛᱮ ᱪᱮ ᱱᱮᱱ ᱢᱤᱴᱤᱝ ᱢᱟᱫᱽᱫᱷᱚᱢ ᱠᱚᱨᱮ ᱥᱟᱵᱮᱱ ᱞᱮ ᱡᱟᱜᱟᱨᱟ ᱠᱚ ᱛᱟᱦᱮᱱᱟ ᱡᱮ ᱦᱚ ᱦᱚᱱ ᱠᱚᱫᱚ ᱦᱚ ᱛᱮᱵᱚ ᱡᱟᱜᱟᱨᱟ᱾ ᱦᱚ ᱵᱷᱟᱥᱟ ᱵᱚ ᱨᱤᱝ ᱨᱮᱫᱚ ᱟᱵᱚ ᱦᱟᱥᱟ ᱪᱮ ᱵᱷᱟᱥᱟ ᱥᱟᱵᱮᱱᱟ ᱵᱚ ᱨᱤᱝ ᱚᱸᱰᱚ ᱢᱩᱥᱤᱝ ᱫᱚ ᱟᱵᱚ ᱫᱚ ᱡᱟᱦᱟᱱ ᱪᱤᱱᱦᱚ ᱵᱚᱨᱱᱚ ᱠᱟ ᱛᱟᱭᱤᱱᱮ᱾ ᱤᱱᱟᱹ ᱢᱮᱱᱛᱮ ᱱᱟ ᱫᱚ ᱱᱮᱱ ᱦᱚ ᱵᱷᱟᱥᱟ ᱚᱥᱴᱚᱢ ᱚᱱᱩᱥᱩᱪᱤ ᱨᱮ ᱥᱟᱢᱤᱞᱚᱜ ᱞᱟᱹᱜᱤᱫ ᱡᱳᱨᱥᱳᱨ ᱪᱟᱹᱞᱩ ᱠᱟᱱᱟ᱾ ᱥᱴᱮᱴ, ᱱᱮᱥᱱᱟᱞ ᱪᱤ ᱥᱴᱮᱴ ᱞᱮᱵᱮᱞ ᱰᱤᱥᱴᱨᱤᱠᱴ ᱠᱚᱢᱤᱴᱤ ᱠᱚ ᱵᱟᱭ ᱮᱱᱟ, ᱠᱤᱪᱷᱤ ᱵᱞᱚᱠ ᱠᱚᱢᱤᱴᱤ ᱠᱚ ᱵᱟᱭᱤᱥᱠᱟᱭᱮᱱᱟ, ᱟᱫᱚ ᱵᱟᱹᱠᱤ ᱪᱤ ᱢᱮᱱᱮ ᱵᱟᱹᱠᱤ ᱠᱟᱱᱟ ᱤᱱᱠᱟ ᱵᱟᱭᱤᱥᱠᱟ ᱠᱮᱨ ᱪᱟᱱᱟᱢ ᱫᱚ ᱯᱚᱧᱪᱟᱭᱮᱛ ᱞᱮᱵᱮᱞ ᱠᱚᱢᱤᱴᱤ ᱠᱚ ᱵᱟᱭᱩᱜᱼᱟ᱾ ᱟᱫᱚ ᱥᱟᱵᱮᱱ ᱦᱚ ᱠᱚᱞᱮ ᱡᱟᱱᱟᱣ ᱠᱚᱣᱟ ᱡᱮ ᱯᱷᱩᱞ ᱥᱟᱯᱳᱨᱴ ᱠᱚ ᱛᱟᱭᱤᱱ ᱜᱮ ᱥᱟᱵᱮᱱ ᱠᱚ ᱟᱫᱟᱭ ᱠᱟ, ᱟᱵᱚ ᱦᱚ ᱵᱷᱟᱥᱟ ᱱᱟᱢᱠᱮᱨ ᱪᱤᱱᱟ ᱚᱥᱩᱵᱤᱫᱷᱟᱣᱟ, ᱪᱤ ᱦᱚ ᱵᱷᱟᱥᱟ ᱟᱵᱚ ᱡᱟᱜᱟᱨᱮ ᱟᱵᱚ ᱪᱤᱢᱤᱱ ᱪᱤᱞᱠᱮ ᱢᱟᱛᱨᱩ ᱵᱷᱟᱥᱟ ᱨᱮᱭᱟᱜ ᱥᱚᱱᱢᱟᱱ ᱦᱤᱡᱩᱜ ᱮ ᱫᱩᱱᱤᱭᱟᱹ ᱨᱮ, ᱮᱱᱟ ᱯᱨᱚᱛᱤ ᱟᱞᱮ ᱫᱷᱮᱭᱟᱱ ᱞᱮ ᱮᱢ ᱠᱮᱛᱮ ᱱᱮᱱ ᱠᱚᱢᱤᱴᱤ ᱞᱮ ᱵᱟᱭ ᱛᱮ᱾ ᱟᱪᱪᱷᱟ, 30 ᱥᱟᱞ ᱞᱟᱜᱟᱣ ᱮᱱᱟ ᱞᱟᱲᱟᱭ, ᱢᱟᱱᱮ ᱥᱚᱨᱠᱟᱨ ᱠᱟᱜ ᱢᱟᱱᱟ ᱛᱤᱧ ᱜᱮ? ᱵᱟᱭᱱᱮ ᱮᱱᱠᱟ ᱛᱟᱞᱟ ᱦᱟᱹᱴᱤᱧ, ᱢᱟᱱᱮ ᱟᱵᱚ ᱦᱚ ᱠᱚ ᱪᱤ ᱯᱟᱵᱽᱞᱤᱠ ᱠᱚᱫᱚ ᱠᱚ ᱫᱷᱟᱨᱚᱱᱟᱭ ᱛᱟᱦᱮᱱᱟ ᱡᱟᱛᱟ ᱨᱮᱭᱚ, ᱠᱤᱱᱛᱩ ᱯᱚᱞᱤᱴᱤᱠᱟᱞ ᱞᱮᱵᱮᱞ ᱨᱮ ᱪᱤ ᱤᱱᱯᱟᱨ ᱯᱟᱨᱞᱤᱭᱟᱢᱮᱱᱴ ᱨᱮ ᱠᱟ ᱟᱞᱳᱪᱚᱱᱟ ᱚᱛᱚᱱ ᱤᱢᱤᱱ ᱯᱚᱞᱤᱴᱤᱠᱟᱞ ᱢᱩᱫᱽᱫᱟ ᱠᱟ ᱵᱟᱭ ᱛᱟᱦᱮᱱᱟ᱾ ᱯᱚᱞᱤᱴᱤᱠᱟᱞ ᱢᱩᱫᱽᱫᱟ ᱠᱟ ᱵᱟ ᱛᱟᱦᱮᱱᱟ᱾ ᱮᱢᱯᱤ ᱠᱚ ᱥᱮᱱᱚᱜ ᱛᱟᱦᱮᱱ ᱱᱤᱯᱟᱛᱮ ᱮᱴᱟᱜ ᱥᱚᱢᱯᱨᱚᱫᱟᱭ ᱨᱮᱱ ᱠᱚ᱾ ᱮᱱᱛᱮ ᱱᱮᱠᱥᱴ ᱴᱟᱭᱤᱢ ᱫᱚ ᱥᱟᱵᱮᱱ ᱡᱟᱜᱽᱨᱩᱛ ᱠᱚ ᱦᱚ ᱠᱚ ᱡᱮ ᱟᱵᱚ ᱦᱚ ᱠᱮᱱᱰᱤᱰᱮᱴ ᱮᱢᱯᱤ ᱪᱤ ᱮᱢᱮᱞᱮ ᱟᱠᱚ ᱵᱚ ᱡᱤᱛᱟᱹᱣ ᱠᱚᱣᱟ, ᱟᱠᱚ ᱞᱟᱲᱟᱭ ᱮᱱᱟᱝ ᱱᱮᱱ ᱵᱷᱟᱥᱟ ᱫᱚ ᱥᱚᱨᱠᱟᱨ ᱫᱚ ᱢᱟᱱᱟ ᱛᱤᱧ ᱢᱮᱱᱛᱮ ᱞᱮ ᱩᱲᱩᱜ ᱩᱛᱟᱹᱨᱮ᱾ ᱤᱱᱟᱹᱛᱮ ᱢᱮᱠᱥᱤᱢᱟᱢ ᱟᱵᱚ ᱦᱚ ᱵᱷᱟᱥᱟᱵᱷᱟᱥᱤ ᱦᱚ ᱠᱚᱞᱮ ᱡᱟᱜᱽᱨᱩᱛ ᱠᱚ ᱢᱮᱱᱛᱮ ᱱᱮᱱ ᱯᱨᱳᱜᱨᱟᱢ ᱠᱚᱞᱮ ᱵᱟᱭ ᱛᱟᱦᱮᱱᱟ᱾ ᱟᱪᱪᱷᱟ, ᱟᱹᱵᱤᱱᱟᱜ ᱩᱯᱨᱩᱢ ᱢᱟᱨᱛᱮ ᱡᱚᱛᱚ᱾ ᱡᱚᱦᱟᱨ ᱜᱮ, ᱟᱹᱞᱤᱧᱟᱜ ᱧᱩᱛᱩᱢ ᱫᱚ ᱠᱟᱱᱟ ᱥᱚᱱᱟᱛᱚᱱ ᱦᱮᱢᱵᱨᱚᱢ᱾ ᱟᱫᱚ ᱟᱵᱚ ᱱᱮᱱ ᱵᱷᱟᱥᱟ ᱟᱱᱫᱳᱞᱚᱱ ᱨᱮᱱ ᱢᱤᱫ ᱪᱤᱞᱠᱮ ᱢᱮᱱᱟᱜ ᱵᱤᱱᱟ? ᱟᱹᱞᱤᱧ ᱵᱞᱚᱠ ᱞᱮᱵᱮᱞ ᱨᱮ ᱢᱤᱫ ᱥᱚᱠᱨᱤᱭᱚ ᱠᱟᱨᱡᱚᱠᱚᱨᱛᱟ᱾ ᱟᱹᱞᱤᱧ ᱞᱚᱜᱽᱵᱷᱚᱜᱽ ᱯᱨᱟᱭ 2010 ᱨᱮ ᱛᱮᱨᱮᱱ ᱵᱷᱟᱥᱟ ᱞᱟᱲᱟᱭ ᱦᱤᱞᱳᱜ ᱞᱮ ᱡᱚᱲᱟᱣ ᱠᱟᱱ ᱛᱮ ᱢᱮᱱᱟᱜ ᱞᱤᱧᱟ᱾ ᱟᱪᱪᱷᱟ, ᱢᱤᱫ ᱵᱷᱟᱥᱟ ᱪᱤᱞᱠᱮ ᱵᱤᱱ ᱧᱮᱞᱮᱫ ᱛᱟᱦᱮᱱᱟ? ᱢᱟᱱᱮ ᱵᱷᱟᱥᱟ ᱟᱵᱚ ᱱᱟᱢᱠᱤ ᱨᱮ ᱪᱤᱱᱟᱜ ᱯᱷᱟᱭᱫᱟ ᱦᱚᱵᱚᱜᱼᱟ? ᱵᱷᱟᱥᱟ ᱛᱚ ᱯᱨᱚᱛᱷᱚᱢ ᱵᱟᱱᱟ ᱟᱵᱚᱣᱟᱜ ᱯᱚᱨᱤᱪᱚᱭ᱾ ᱢᱤᱫ ᱡᱩᱫᱤ ᱵᱷᱟᱥᱟ ᱚᱥᱴᱚᱢ ᱚᱱᱩᱥᱩᱪᱤ ᱨᱮ ᱱᱟᱢ ᱠᱮᱫᱟ, ᱮᱠ ᱨᱮ ᱢᱤᱫ ᱡᱟᱹᱛᱤ ᱨᱮᱭᱟᱜ ᱜᱚᱨᱚᱵᱽ᱾ ᱮᱱᱦᱤᱞᱳᱜ ᱛᱮ ᱟᱵᱚ ᱡᱮᱠᱳᱱᱳᱥᱤ ᱫᱚᱨᱠᱟᱨ ᱛᱟᱱᱟ ᱟᱵᱚ, ᱢᱟᱫᱽᱫᱷᱚᱢ ᱫᱚ ᱠᱟᱱᱟ ᱵᱷᱟᱥᱟ᱾ ᱵᱷᱟᱥᱟ ᱡᱩᱫᱤ ᱥᱚᱨᱠᱟᱨ ᱢᱟᱱᱭᱚᱛᱟ ᱮᱢ ᱠᱮᱫᱟ, ᱮᱱᱫᱚ ᱟᱵᱚᱣᱟᱜ ᱦᱚ ᱠᱚ ᱱᱟ ᱫᱤᱠᱩ ᱛᱮ ᱠᱟᱠᱚ ᱠᱟᱡᱽ ᱫᱮᱭ ᱛᱟᱦᱮᱱᱟ, ᱮᱱᱫᱚ ᱦᱚ ᱛᱮ ᱠᱟᱡᱽ ᱠᱮᱛᱨᱮ ᱥᱚᱨᱠᱟᱨ ᱠᱚ ᱟᱥᱤ ᱫᱮᱭ᱾ ᱮᱱᱫᱚ ᱵᱷᱟᱥᱟ ᱨᱮᱭᱟᱜ ᱯᱟᱣᱟᱨ ᱫᱚ ᱱᱚᱝᱠᱟ ᱢᱮᱱᱛᱮ ᱜᱮ᱾ ᱥᱟᱵᱤᱱ ᱠᱷᱮᱛᱨᱚ ᱨᱮ ᱦᱚ ᱠᱚ ᱡᱩᱫᱤ ᱠᱟᱠᱚ ᱥᱚᱪᱮᱛᱚᱱᱚᱜ ᱛᱟᱦᱮᱱᱟ, ᱵᱷᱟᱥᱟ ᱡᱩᱫᱤ ᱱᱤᱡᱚᱨ ᱵᱷᱟᱥᱟ ᱛᱮ ᱡᱩᱫᱤ ᱠᱚ ᱥᱚᱢᱡᱷᱟᱣ ᱠᱚᱣᱟ ᱠᱚ, ᱮᱱᱛᱮ ᱤᱥᱩ ᱵᱟᱹᱲᱤ ᱠᱚ ᱥᱚᱢᱡᱷᱟᱣᱟ᱾ ᱟᱫᱚ ᱵᱷᱟᱥᱟ ᱨᱮᱭᱟᱜ ᱢᱚᱦᱚᱛᱛᱚ ᱫᱚ ᱤᱥᱩ ᱯᱩᱨᱟᱹ ᱜᱚᱱᱚᱝ ᱜᱮ ᱢᱮᱱᱛᱮ᱾ ᱟᱪᱪᱷᱟ, ᱧᱮᱞᱮ ᱛᱟᱦᱮᱱᱟ ᱵᱤᱱ ᱳᱨᱟᱝ ᱪᱤᱛᱤᱭᱚ ᱟᱵᱚ ᱵᱷᱤᱛᱤᱨ ᱨᱮ ᱠᱚᱢ ᱯᱨᱚᱪᱟᱨ ᱯᱨᱚᱥᱟᱨ ᱮᱢ ᱵᱟᱹᱱᱩᱜᱼᱟ᱾ ᱦᱚᱸ, ᱮᱱᱮ ᱠᱟᱡᱮ ᱜᱮ ᱱᱟᱜ ᱟᱡᱚ ᱨᱮᱱ ᱢᱤᱴᱤᱝ ᱦᱚᱵᱟ ᱞᱮᱱᱟ᱾ ᱱᱮᱱᱛᱟᱜ ᱨᱮ ᱡᱷᱩᱢᱯᱨᱟ ᱵᱞᱚᱠ ᱨᱮᱱᱟᱜ ᱵᱞᱚᱠ ᱠᱚᱢᱤᱴᱤ ᱵᱟᱭᱤᱱᱮ᱾ ᱮᱱᱟᱨᱮ ᱩᱫᱽᱫᱮᱥᱥᱚ ᱦᱚᱵᱟᱭᱮᱱᱟ, ᱮᱠ ᱛᱚ ᱦᱚᱵᱟᱭᱮᱱᱟ ᱵᱷᱟᱥᱟ ᱨᱮᱭᱟᱜ ᱡᱚ ᱞᱟᱲᱟᱭ ᱦᱚᱵᱟ ᱠᱟᱱᱟ ᱱᱮᱥᱱᱟᱞ ᱞᱮᱵᱮᱞ ᱨᱮ, ᱟᱵᱚ ᱦᱚ ᱠᱚ ᱥᱚᱪᱮᱛᱚᱱ ᱠᱟᱛᱮᱭᱟᱜᱼᱟ᱾ ᱮᱱᱛᱮ ᱡᱚ ᱥᱮᱠᱮᱱᱰ, ᱚᱱᱮ ᱡᱚ ᱦᱩᱡᱩᱜ ᱛᱮᱱ ᱥᱚᱢᱚᱭ ᱨᱮ ᱰᱤᱥᱮᱢᱵᱚᱨ 12 ᱛᱟᱹᱨᱤᱠᱷ ᱢᱮᱱᱟᱜᱼᱟ, 2.0 ᱵᱷᱩᱵᱽᱱᱮᱥᱚᱨ ᱥᱮᱱᱚᱜ ᱛᱮᱭᱟᱜ᱾ ᱮᱱᱮ ᱦᱚᱵᱮᱱᱟ ᱳᱰᱤᱥᱟ ᱨᱮ ᱪᱤᱞᱠᱤ ᱫᱤᱛᱤᱭᱚ ᱨᱟᱡᱽᱵᱷᱟᱥᱟ ᱨᱮᱭᱟᱜ ᱢᱟᱱᱭᱚᱛᱟ ᱱᱟᱢᱮᱠᱟ᱾ ᱮᱱᱮᱛᱮ ᱟᱫᱚ ᱚᱱᱟ ᱥᱚᱨᱠᱟᱨ ᱵᱚᱫᱚᱞᱮᱱ ᱯᱚᱨᱮ ᱚᱱᱟ ᱠᱮᱱᱫᱨᱚ ᱥᱚᱨᱠᱟᱨ ᱛᱟᱜ ᱛᱮ ᱠᱟ ᱠᱩᱞ ᱠᱤᱱᱮ ᱨᱮᱠᱚᱢᱮᱱᱰᱮᱥᱚᱱ᱾ ᱥᱮᱱᱟᱱ ᱥᱚᱨᱠᱟᱨ ᱨᱮ ᱱᱚᱵᱤᱱ ᱥᱚᱨᱠᱟᱨ ᱛᱤᱠᱤᱱ ᱟᱹᱠᱤᱱ ᱵᱟᱨ ᱫᱷᱟᱣ ᱠᱤᱱ ᱠᱩᱞ ᱞᱮᱫᱟ ᱠᱮᱱᱫᱨᱚ ᱛᱮ᱾ ᱢᱮᱱᱫᱚ ᱱᱟᱣᱟ ᱥᱚᱨᱠᱟᱨ ᱦᱚᱵᱟᱭᱱᱟ, ᱟᱵᱚ ᱟᱹᱫᱤᱵᱟᱹᱥᱤ ᱢᱩᱠᱷᱭᱚᱢᱚᱱᱛᱨᱤ ᱢᱮᱱᱟᱭᱟ᱾ ᱢᱮᱱᱫᱚ ᱟᱞᱮ ᱦᱚ ᱥᱚᱢᱟᱡᱽ ᱯᱟᱭᱛᱮ ᱟᱨᱫᱟᱥ ᱪᱮ ᱟᱹᱠᱤᱱ ᱦᱚᱸ ᱜᱮ ᱠᱷᱚᱵᱚᱨ ᱠᱤᱱ ᱠᱩᱞᱮᱠᱟ ᱠᱮᱱᱫᱨᱚ ᱥᱚᱨᱠᱟᱨ ᱛᱟᱜ᱾ ᱮᱱᱮᱛᱮ ᱟᱞᱮᱭᱟᱜ ᱦᱚ ᱵᱷᱟᱥᱟ ᱳᱰᱤᱥᱟ ᱨᱮ ᱫᱤᱛᱤᱭᱚ ᱨᱟᱡᱽᱵᱷᱟᱥᱟ ᱨᱮᱭᱟᱜ ᱢᱟᱱᱭᱚᱛᱟ ᱠᱤᱱ ᱮᱢ ᱟᱠᱟᱫᱟ᱾ ᱪᱤᱞᱠᱮ ᱪᱤ ᱡᱷᱟᱲᱠᱷᱚᱸᱰ ᱨᱮ ᱫᱤᱛᱤᱭᱚ ᱨᱟᱡᱽᱵᱷᱟᱥᱟ ᱨᱮᱭᱟᱜ ᱢᱟᱱᱭᱚᱛᱟ ᱧᱟᱢ ᱟᱠᱟᱫᱟ᱾ ᱟᱪᱪᱷᱟ, ᱟᱸᱰᱚ ᱢᱟᱸᱰᱚ ᱟᱵᱮᱱ ᱯᱨᱮᱥᱤᱰᱮᱱᱴ ᱜᱚᱢᱠᱮ ᱞᱤᱧ ᱠᱩᱞᱤ ᱠᱤᱧᱟ᱾ ᱟᱪᱪᱷᱟ, ᱢᱟᱱᱮ ᱱᱟ, ᱢᱟᱱᱮ ᱯᱩᱨᱟᱹ ᱞᱟᱠᱷ ᱞᱟᱠᱷ ᱦᱚ ᱠᱚ ᱛᱟᱜ ᱨᱮ ᱢᱤᱫ ᱡᱟᱜᱽᱨᱩᱠ ᱪᱤᱞᱠᱮ ᱦᱚᱵᱟᱜ ᱫᱚ ᱟᱵᱚ ᱵᱷᱟᱥᱟ ᱨᱮᱭᱟᱜ ᱞᱟᱲᱟᱭ ᱢᱤᱫ ᱪᱟᱹᱞᱩ ᱟᱠᱟᱱᱟ, ᱱᱮᱱᱟ ᱦᱟᱥᱚᱞ ᱠᱮ ᱛᱮᱵᱚ ᱴᱟᱭᱤᱢ ᱪᱤᱞᱠᱮ ᱞᱟᱠᱷ ᱞᱟᱠᱷ ᱦᱚ ᱠᱚ ᱛᱟᱜ ᱯᱮ ᱵᱮᱴᱟᱱᱟ? ᱞᱟᱠᱷ ᱞᱟᱠᱷ ᱦᱚ ᱠᱚ ᱛᱟᱜ ᱢᱮᱱᱟᱜ, ᱡᱮᱛᱤ ᱠᱚ ᱢᱮᱱᱟᱜ ᱠᱚ, ᱚᱞ ᱳᱰᱤᱥᱟ ᱪᱤ ᱚᱞ ᱤᱱᱰᱤᱭᱟ ᱵᱷᱤᱛᱟᱹᱨ ᱡᱮᱛᱤ ᱠᱚ ᱥᱤᱰᱩᱞ ᱴᱨᱟᱭᱤᱵᱽ SC ᱦᱚ ᱠᱚ, ᱟᱹᱫᱤᱵᱟᱹᱥᱤ ᱦᱚ ᱠᱚ ᱢᱮᱱᱟᱜ ᱠᱚ, ᱦᱚ ᱡᱮᱛᱮ ᱡᱟᱜᱮᱨ ᱛᱟᱱ ᱳᱰᱤᱥᱟ ᱯᱨᱚᱫᱮᱥ ᱨᱮ ᱡᱮᱛᱤ ᱠᱚ ᱦᱚ ᱠᱚ ᱟᱠᱚ ᱛᱟᱜ ᱛᱮ ᱵᱮᱴᱟᱭ ᱞᱟᱹᱜᱤᱫ ᱛᱮᱫᱚ ᱱᱚᱣᱟ ᱫᱚ ᱵᱟᱱᱟ ᱢᱤᱰᱤᱭᱟ ᱢᱟᱫᱽᱫᱷᱚᱢ, ᱚᱸᱰᱮ ᱛᱟᱯᱚᱨᱮ ᱱᱤᱡᱮ ᱜᱨᱟᱣᱩᱱᱰ ᱨᱮᱫᱚ ᱵᱟᱱᱟ ᱦᱟᱛᱩ ᱦᱟᱛᱩ ᱨᱮ, ᱯᱚᱧᱪᱟᱭᱮᱛ ᱯᱚᱧᱪᱟᱭᱮᱛ ᱨᱮ, ᱵᱞᱚᱠ ᱵᱞᱚᱠ ᱨᱮ, ᱰᱤᱥᱴᱨᱤᱠ ᱰᱤᱥᱴᱨᱤᱠ ᱨᱮ᱾ ᱡᱩᱫᱤ ᱟᱞᱮ ᱞᱮᱠᱟᱱ ᱢᱟᱱ ᱞᱮᱠᱟᱱ ᱦᱚ ᱠᱚ, ᱟᱵᱚ ᱞᱮᱠᱟᱱ ᱢᱟᱱ ᱛᱟᱱ ᱦᱚ ᱠᱚ ᱡᱩᱫᱤ ᱱᱮᱱ ᱯᱟᱭᱴᱤ ᱞᱟᱜ ᱠᱚ ᱟᱭᱟᱨ ᱯᱟᱱᱟ ᱠᱚ, ᱚᱨᱮᱱᱟ ᱠᱚ, ᱦᱟᱛᱩ ᱦᱟᱛᱩ ᱛᱮ ᱱᱮᱱ ᱦᱚ ᱵᱷᱟᱥᱟ ᱨᱮᱭᱟᱜ ᱪᱤ ᱦᱚ ᱯᱚᱨᱤᱪᱚᱭ ᱨᱮᱭᱟᱜ, ᱦᱚ ᱞᱟᱲᱟᱭ ᱨᱮᱭᱟᱜ ᱠᱚ ᱡᱟᱜᱽᱨᱩᱛ ᱠᱚᱣᱟ, ᱡᱟᱜᱟᱨᱟ ᱠᱚᱣᱟ ᱠᱚ, ᱛᱟᱦᱚᱞᱮ ᱥᱟᱵᱤᱱ ᱦᱚ ᱠᱚ ᱟᱫᱟᱭᱟ᱾ ᱟᱫᱟ ᱠᱮᱨ ᱫᱚ ᱟᱠᱚ ᱢᱚᱱ ᱫᱷᱮᱭᱟᱱ ᱱᱮᱱ ᱯᱨᱚᱛᱤ ᱠᱚ ᱮᱢᱮᱭᱟ᱾ ᱱᱮᱱ ᱫᱷᱮᱭᱟᱱ, ᱱᱮᱱ ᱯᱨᱚᱛᱤ, ᱱᱮᱱ ᱡᱟᱹᱛᱤ ᱯᱨᱚᱛᱤ ᱪᱤ ᱱᱮᱱ ᱟᱞᱮ ᱵᱷᱟᱥᱟ ᱯᱨᱚᱛᱤ, ᱚᱸᱰᱮ ᱵᱷᱟᱥᱟ ᱞᱮ ᱱᱟᱢ ᱠᱮᱨᱮ ᱪᱤᱱᱟ ᱞᱮ ᱱᱟᱢᱮ, ᱤᱱᱟ ᱠᱚ ᱞᱮ ᱥᱚᱪᱮᱛᱚᱱ ᱠᱚᱨᱮ ᱫᱚ ᱤᱱᱟ ᱠᱚ ᱟᱫᱟᱭᱟ ᱠᱚ᱾ ᱮᱸᱰᱮ ᱢᱩᱸᱰᱮ ᱟᱠᱚ ᱡᱤᱵᱚᱱ ᱢᱩᱸᱰᱮ ᱨᱟᱥ ᱢᱤᱰᱮ ᱦᱤᱡᱩᱜ ᱦᱚᱸ, ᱟᱵᱚ ᱯᱚᱨᱚᱢᱯᱚᱨᱟ, ᱟᱵᱚ ᱨᱤᱛᱤ ᱨᱮᱣᱟᱡᱽ, ᱟᱵᱚ ᱠᱟᱞᱪᱟᱨᱟᱞ, ᱪᱤ ᱟᱵᱚ ᱛᱚᱞ ᱯᱤᱸᱫᱮ, ᱟᱵᱚ ᱡᱚᱢ ᱧᱩ, ᱟᱵᱚ ᱡᱮᱛᱤ ᱠᱚ ᱥᱟᱝᱥᱠᱨᱤᱛᱤᱠ ᱠᱟᱨᱡᱚᱠᱨᱚᱢ ᱢᱮᱱᱟᱜᱼᱟ, ᱤᱱᱟ ᱠᱚ ᱥᱟᱵᱤ ᱠᱚ ᱱᱟᱢ ᱩᱨᱟᱹᱭᱟ᱾ ᱱᱟ ᱡᱚ ᱱᱮᱞᱚᱜ ᱛᱟᱱᱟ, ᱵᱟᱡᱟᱨ ᱥᱚᱦᱚᱨ ᱠᱚᱨᱮ ᱠᱚ ᱛᱟᱭᱤᱱᱮ, ᱪᱤᱞᱠᱮ ᱦᱚ ᱠᱚ ᱛᱟᱭᱤᱱᱤ ᱠᱚ, ᱢᱚᱱᱮ ᱠᱚᱨᱚ ᱟᱞᱮ ᱦᱚ ᱡᱟᱹᱛᱤ ᱨᱮᱞᱮ ᱛᱟᱭᱤᱱᱤ ᱪᱤᱞᱤᱠᱮ, ᱱᱟ ᱟᱵᱚ ᱦᱚ ᱡᱟᱹᱛᱤ ᱨᱮᱵᱚ ᱛᱟᱭᱤᱱᱤ ᱪᱤᱞᱤᱠᱮ ᱢᱟᱨᱟ, ᱟᱵᱚ ᱫᱚᱵᱚ ᱯᱤᱸᱫᱟᱹᱱᱟᱵᱚ, ᱜᱟᱢᱪᱷᱟ ᱠᱚ ᱵᱚ ᱛᱚᱞᱮᱭᱟ, ᱦᱚ ᱛᱮᱵᱚ ᱡᱟᱜᱟᱨᱮᱭᱟ, ᱟᱹᱫᱤᱝ ᱨᱮᱵᱚ ᱵᱚᱸᱜᱟᱭᱟ, ᱦᱚᱞᱚᱝ ᱪᱟᱣᱞᱮ ᱛᱮᱵᱚ ᱵᱚᱸᱜᱟᱭᱟ, ᱪᱮ ᱰᱤᱭᱮᱝ ᱨᱟᱥᱤ ᱛᱮᱦᱚᱸ ᱵᱚ ᱵᱚᱸᱜᱟᱭᱟ, ᱫᱮᱥᱟ ᱩᱞᱤ ᱵᱚ ᱵᱚᱸᱜᱟᱭᱮ᱾ ᱮᱱᱞᱮᱠᱟ ᱟᱞᱮᱭᱟᱜ ᱢᱤᱫᱴᱮᱱ ᱯᱚᱨᱚᱢᱯᱚᱨᱟ, ᱢᱤᱫᱴᱮᱱ ᱦᱚ ᱡᱟᱹᱛᱤ ᱨᱮ ᱢᱮᱱᱟᱜᱼᱟ᱾ ᱛᱚᱯᱟᱱᱟᱞᱮ, ᱫᱷᱤᱨᱤ ᱠᱚᱞᱮ ᱛᱮᱱᱮᱭᱟ, ᱤᱱᱟ ᱠᱚ ᱫᱷᱤᱨᱮ ᱫᱷᱤᱨᱮ ᱟᱰᱚᱜ ᱛᱟᱱᱟ, ᱯᱚᱨᱚᱢᱯᱚᱨᱟ ᱟᱰᱚᱜ ᱛᱟᱱᱟ᱾ ᱠᱤᱱᱛᱩ ᱤᱱᱟ ᱞᱟᱹᱜᱤᱫ ᱱᱟ ᱦᱟᱛᱩ ᱦᱟᱛᱩ ᱨᱮ ᱦᱚ ᱠᱚ ᱡᱟᱜᱽᱨᱩᱠ ᱠᱚᱛᱮ ᱞᱟᱹᱜᱤᱫ ᱛᱚ ᱠᱚ ᱥᱟᱵᱤᱱᱚ, ᱱᱤᱡᱮᱛᱮ ᱪᱮᱥᱴᱟᱭ ᱮᱱᱟᱝ ᱟᱵᱚᱣᱟᱜ᱾ ᱱᱤᱡᱮ ᱱᱤᱡᱮᱛᱮ ᱱᱚᱰᱮ ᱵᱷᱟᱥᱟ ᱮᱸᱰᱮ ᱮᱱᱟᱝ ᱟᱱᱟᱢ ᱫᱚ ᱞᱟᱲᱟᱭ ᱨᱮᱫᱚ᱾ ᱡᱩᱫᱤ ᱱᱮᱱ ᱵᱷᱟᱥᱟ ᱠᱚ ᱯᱚᱨᱤᱪᱚᱭ ᱠᱚ ᱟᱞᱮ ᱥᱚᱝᱥᱠᱨᱤᱛ ᱞᱮ ᱨᱤᱝ ᱠᱮᱫᱟ, ᱱᱮᱱ ᱵᱷᱟᱨᱚᱛ ᱫᱤᱥᱚᱢ ᱨᱮ, ᱩᱲᱤᱥᱥᱟ ᱨᱟᱡᱽᱡᱚ ᱨᱮ ᱟᱞᱮ ᱯᱚᱨᱤᱪᱚᱭ ᱜᱮ ᱠᱟ ᱛᱟᱭᱱᱮ᱾ ᱦᱚ ᱡᱟᱹᱛᱤ ᱨᱮ ᱠᱩᱲᱟᱹ ᱦᱚ ᱠᱚ ᱛᱟᱭ ᱠᱤᱱᱟ ᱢᱮᱱᱛᱮ ᱢᱤᱰᱚ ᱯᱚᱨᱤᱪᱚᱭ ᱡᱟᱠᱮ ᱠᱟ ᱛᱟᱭᱱᱮ᱾ ᱠᱤᱭᱩ? ᱦᱚ ᱟᱧ ᱵᱟᱡᱟᱨ ᱨᱮᱧ ᱛᱟᱭᱤᱱᱮ, ᱫᱤᱠᱩ ᱠᱟᱡᱤᱧ ᱮᱛᱚ ᱠᱮᱫᱟ, ᱵᱚᱸᱜᱟ ᱵᱩᱨᱩ ᱢᱚᱱᱫᱤᱨ ᱯᱚᱱᱫᱤᱨ ᱠᱚᱜᱮᱧ ᱥᱮᱱᱚᱜ ᱮᱱᱟ, ᱦᱟᱢ ᱦᱚ ᱫᱩᱢᱩ ᱦᱚ ᱠᱚᱧ ᱨᱤᱝ ᱠᱮᱫ ᱠᱚᱣᱟ᱾ ᱡᱮ ᱫᱤᱠᱩ ᱠᱚ ᱞᱮᱠᱟ ᱜᱮᱧ ᱪᱟᱞᱟᱣᱮᱱᱟ᱾ ᱛᱟᱯᱚᱨᱮ ᱫᱤᱨᱜᱷᱚ ᱚᱸᱰᱮ ᱢᱤᱫ ᱯᱤᱲᱦᱤ ᱥᱮᱱᱚᱜ, ᱫᱩᱥᱨᱟ ᱯᱤᱲᱦᱤ ᱫᱚ ᱦᱟᱛᱩ ᱛᱮ ᱦᱤᱡᱩᱜ ᱮᱱ ᱫᱚ, ᱟᱧ ᱫᱚᱧ ᱦᱚ ᱛᱟᱱᱟ ᱢᱮᱱᱮ, ᱦᱮᱞᱮ ᱠᱟᱞᱪᱟᱨᱟᱞ ᱫᱚ ᱪᱤᱱᱟ ᱚᱠᱟ ᱟᱫᱟᱱᱟ, ᱯᱚᱨᱚᱵᱽ ᱯᱚᱨᱮ ᱚᱠᱟ ᱟᱫᱟᱱᱟ, ᱵᱷᱟᱥᱟ ᱚᱠᱟ ᱟᱫᱟᱱᱟ, ᱨᱤᱛᱤ ᱨᱮᱣᱟᱡᱽ ᱚᱠᱟ ᱟᱫᱟᱱᱟ᱾ ᱮᱱᱟ ᱦᱚᱭᱮᱱᱟ, ᱤᱧ ᱫᱤᱠᱩᱭᱮᱱᱟ, ᱠᱩᱢᱯᱟᱭᱮᱱᱟ᱾ ᱠᱚᱱ ᱥᱟᱭᱤᱰ ᱨᱮ ᱜᱟᱱᱛᱤᱭᱚ? ᱦᱚ ᱨᱮ ᱚᱠᱟ ᱜᱤᱱᱛᱤᱭᱚ ᱛᱟᱱᱟ, ᱫᱤᱠᱩ ᱨᱮ ᱚᱠᱟ ᱜᱤᱱᱛᱤᱭᱚ? ᱮᱱᱮᱱ ᱯᱨᱚᱵᱞᱮᱢ ᱟᱭᱟᱨ ᱯᱟᱛ ᱦᱤᱡᱩᱜᱼᱟ᱾ ᱤᱱᱟᱹ ᱞᱟᱹᱜᱤᱫ ᱛᱮ ᱱᱟ ᱵᱟᱨᱚᱢᱵᱟᱨ ᱯᱩᱨᱟᱹ ᱞᱮ ᱯᱨᱚᱭᱟᱥᱮᱫ ᱛᱟᱦᱮᱱᱟ ᱪᱤ ᱚᱞ ᱩᱰᱤᱥᱟ ᱵᱷᱤᱛᱤᱨ ᱨᱮ ᱪᱤ ᱚᱞ ᱥᱴᱮᱴ ᱵᱷᱤᱛᱤᱨ ᱨᱮ ᱡᱮᱛᱮ ᱠᱚ ᱟᱵᱚ ᱵᱷᱟᱥᱟ ᱞᱟᱹᱜᱤᱫ ᱵᱚ ᱱᱟᱢ ᱢᱟᱱᱱᱚᱛᱟ ᱵᱚ ᱱᱟᱢ ᱠᱮᱨ ᱫᱚ, ᱮᱱᱟ ᱛᱮᱠᱚ ᱯᱟᱲᱟᱣ ᱟᱠᱚ ᱦᱚ ᱠᱚ, ᱚᱨᱟᱝ ᱪᱤᱛᱤ ᱦᱚᱞ ᱞᱤᱯᱤ ᱢᱮᱱᱟᱜᱼᱟ, ᱤᱱᱟ ᱦᱚᱸᱠᱚ ᱯᱟᱲᱟᱣᱟ᱾ ᱯᱟᱲᱟᱣᱮᱱ ᱯᱚᱨ ᱫᱚ ᱥᱚᱵ ᱠᱤᱪᱷᱩ ᱠᱟᱫᱟ ᱢᱤᱰᱚ ᱦᱚ ᱛᱮ ᱦᱚ ᱢᱤᱰᱚ ᱫᱤᱠᱩ ᱦᱚ ᱛᱮᱜᱮ ᱠᱟᱡᱤ ᱚᱣᱟᱜ ᱨᱮ ᱮᱱᱛᱮ ᱢᱟᱨᱟᱝ ᱮᱱᱟ᱾ ᱮᱡᱩᱠᱮᱥᱚᱱ ᱫᱚ ᱩᱲᱤᱭᱟᱹ ᱛᱮ ᱯᱟᱲᱟᱣ ᱮᱱᱟ, ᱤᱝᱞᱤᱥ, ᱩᱲᱤᱭᱟᱹ, ᱦᱤᱱᱫᱤ ᱛᱮ ᱯᱟᱲᱟᱣ ᱮᱱᱟ, ᱢᱟᱨᱟᱝ ᱮᱱᱟ ᱦᱚ ᱵᱷᱟᱥᱟ ᱛᱮ᱾ ᱮᱱᱫᱚ ᱟᱭᱟᱨ ᱯᱟᱥ ᱮᱱᱟ ᱫᱚ ᱤᱢᱤᱱ ᱜᱮᱭᱟᱱ ᱫᱚ ᱠᱟᱜ ᱱᱟᱢᱮᱭᱟ᱾ ᱡᱮᱛᱠᱮ UPSC ᱯᱚᱨᱤᱠᱠᱷᱟ ᱠᱚᱨᱮ ᱡᱟᱨ ᱠᱟᱜ ᱮᱢ ᱫᱟᱹᱭᱮ, ᱠᱤᱱᱛᱩ ᱦᱩᱰᱤᱧ ᱛᱮ ᱮᱴᱟᱜ ᱠᱟᱞᱪᱟᱨ ᱨᱮ ᱯᱟᱲᱟᱣ ᱠᱟᱱᱟ᱾ ᱚᱸᱰᱮ ᱫᱤᱠᱩ ᱛᱮᱜᱮ ᱯᱟᱲᱟᱣ ᱮᱱ ᱫᱚ ᱱᱮᱯᱟ ᱠᱟᱞᱪᱟᱨ ᱨᱮ ᱤᱧ ᱛᱟᱱᱟ, ᱦᱚ ᱵᱷᱟᱥᱟ ᱨᱮ ᱤᱧ ᱛᱟᱱᱟ᱾ ᱫᱤᱠᱩ ᱛᱮ ᱯᱟᱲᱟᱣ ᱮᱱ ᱫᱚ ᱦᱚ ᱵᱷᱟᱥᱟ ᱨᱮ ᱤᱧ ᱛᱟᱱᱟ᱾ ᱚᱸᱰᱮ ᱦᱚ ᱛᱮ ᱯᱟᱲᱟᱣ ᱮᱱ ᱫᱚ ᱟᱭᱟᱜ ᱥᱚᱢᱟᱡᱽ ᱦᱚᱸ ᱴᱷᱤᱠ ᱜᱮ ᱛᱟᱭᱱᱟ ᱚᱱᱟᱝ᱾ ᱤᱱ ᱞᱮᱠᱟᱛᱮ ᱪᱮᱥᱴᱟᱭ ᱥᱟᱵᱤᱱ ᱦᱚᱸᱠᱚ ᱪᱮᱥᱴᱟᱭ ᱮᱱᱟᱝᱟ, ᱥᱟᱵᱤᱱ ᱦᱚᱸᱠᱚ ᱡᱮᱛᱤ ᱠᱚ ᱢᱮᱱᱟᱜ ᱠᱚᱣᱟ ᱦᱚ ᱵᱷᱟᱥᱟ ᱛᱮ ᱡᱟᱜᱟᱨ ᱛᱟᱱ ᱠᱚ ᱵᱷᱟᱥᱟ ᱞᱟᱹᱜᱤᱫ ᱞᱟᱲᱟᱭ ᱮᱱᱟᱝᱟ, ᱵᱷᱟᱥᱟ ᱫᱚ ᱱᱟᱢᱚᱜᱼᱟ᱾ ᱤᱱᱟᱹ ᱞᱟᱹᱜᱤᱫ ᱛᱮ ᱡᱟᱜᱽᱨᱩᱛ ᱠᱚ ᱞᱟᱹᱜᱤᱫ ᱚᱱᱟ ᱫᱚ ᱯᱚᱧᱪᱟᱭᱮᱛ ᱞᱮᱵᱮᱞ ᱛᱮᱞᱮ ᱦᱤᱡᱩᱜ ᱨᱟᱹᱥᱠᱟᱹᱭᱮᱱᱟ᱾ ᱚᱱᱟ ᱫᱚ ᱜᱨᱟᱥ ᱞᱮᱵᱮᱞ ᱢᱮᱱᱛᱮ ᱠᱟᱡᱤ ᱦᱟᱛᱩ ᱦᱟᱛᱩ ᱨᱮ ᱟᱵᱚ ᱯᱚᱨᱚᱵᱽ ᱯᱩᱱᱟᱹᱭ ᱪᱮᱫ ᱞᱮᱠᱟ ᱤᱱᱛᱟ ᱛᱮ ᱥᱚᱢᱡᱷᱟᱣ ᱠᱚ ᱛᱟᱵᱚ, ᱱᱤᱭᱟᱹ ᱪᱮᱫ ᱞᱮᱠᱟ ᱛᱮᱵᱚ ᱨᱤᱠᱟᱹᱭᱟ? ᱱᱤᱭᱟᱹ ᱵᱚ ᱨᱤᱠᱟᱹᱭ ᱞᱟᱹᱜᱤᱫ ᱟᱵᱚ ᱢᱟᱱᱭᱚᱛᱟ ᱫᱚᱨᱠᱟᱨᱟ᱾ ᱢᱟᱱᱭᱚᱛᱟ ᱫᱚᱨᱠᱟᱨ ᱫᱚ ᱥᱚᱝᱵᱤᱫᱷᱟᱱ ᱨᱮ ᱯᱟᱥᱚᱜᱼᱟ, ᱥᱚᱝᱵᱤᱫᱷᱟᱱ ᱮᱠᱴ ᱨᱮᱫᱚ ᱚᱞ ᱟᱠᱟᱱᱟ, ᱦᱮᱞᱮ 80 ᱡᱚᱢᱟ, 80 ᱞᱟᱹᱜᱤᱫ ᱫᱚ ᱞᱟᱹᱲᱦᱟᱹᱭ ᱵᱚᱱ ᱛᱮ ᱟᱵᱚᱣᱟᱜ ᱥᱟᱢᱟᱡᱽ ᱥᱚᱨᱠᱟᱨ ᱫᱚ ᱠᱟᱭ ᱮᱢᱮᱭᱟ, ᱟᱨ ᱮᱛᱟᱨ ᱟᱨᱫᱟᱥ ᱛᱮ ᱟᱵᱚᱣᱟᱜ᱾ ᱤᱱᱟᱹ ᱢᱮᱱᱛᱮ ᱡᱮᱛᱮ ᱠᱚ ᱥᱚᱝᱵᱤᱫᱷᱟᱱ ᱨᱮ ᱡᱩᱫᱤ ᱞᱟᱹᱜᱩ ᱟᱠᱟᱱᱟ ᱦᱚ ᱵᱷᱟᱥᱟ ᱚᱱᱩᱪᱷᱮᱫ ᱨᱮ ᱡᱩ ᱢᱮᱱᱟᱜᱼᱟ, 13 ᱚᱱᱩᱪᱷᱮᱫ ᱨᱮ ᱦᱚ ᱵᱷᱟᱥᱟ ᱚᱥᱴᱚᱢ ᱚᱱᱩᱥᱩᱪᱤᱛ ᱨᱮ ᱞᱟᱹᱜᱩ ᱞᱟᱹᱜᱤᱫ ᱱᱮᱱ ᱵᱷᱟᱥᱟ 8 ᱥᱤᱰᱩᱞ ᱨᱮ᱾ ᱤᱱᱟᱹ ᱱᱟ ᱥᱚᱨᱠᱟᱨ ᱛᱟᱜ ᱛᱮᱞᱮ ᱟᱥᱤ, ᱪᱤ ᱥᱚᱝᱵᱤᱫᱷᱟᱱ ᱛᱮᱞᱮ ᱟᱥᱤ, ᱫᱷᱟᱨᱱᱟ ᱠᱮᱛᱮ ᱨᱮ, ᱪᱤ ᱡᱟᱦᱟᱸ ᱞᱮᱠᱟᱛᱮ ᱡᱚᱵ ᱛᱚᱠ ᱠᱟ ᱦᱚᱵᱟ ᱠᱟᱱᱟ, ᱛᱚᱵ ᱛᱚᱠ ᱱᱮᱱ ᱥᱚᱝᱜᱷᱚᱨᱥᱚ ᱪᱟᱹᱞᱩ ᱠᱮᱱᱚ᱾ ᱫᱚᱨᱠᱟᱨ ᱨᱮᱭᱟᱱ ᱫᱚ NH ᱨᱮ ᱦᱚᱸᱞᱮ ᱫᱩᱵᱮ, ᱨᱳᱰ ᱨᱮᱞᱮ ᱵᱞᱚᱠ ᱮᱭᱟ ᱟᱞᱮ ᱵᱷᱟᱥᱟ ᱞᱟᱹᱜᱤᱫ᱾ ᱵᱷᱳᱴ ᱵᱚᱨᱡᱚᱱ ᱦᱚᱵᱟ ᱟᱹᱫᱤᱵᱟᱹᱥᱤ ᱨᱮ ᱡᱮᱛᱱᱟ ᱢᱮᱱᱟᱜ ᱮᱥᱩ ᱮᱥᱩ ᱵᱤᱛᱤᱭᱮᱢ᱾ ᱥᱤᱝ ᱟᱵᱚ ᱡᱚ All India Ho Language Action Committee ᱯᱟᱭᱛᱮ, ᱥᱴᱮᱴ ᱞᱮᱵᱮᱞ ᱯᱟᱭᱛᱮ ᱢᱤᱫ ᱱᱤᱨᱫᱮᱥ ᱚᱱᱩᱡᱟᱭᱤ ᱤᱥᱤᱝ ᱢᱤᱫ ᱟᱵᱚ ᱥᱟᱵᱤᱱ ᱵᱞᱚᱠ ᱨᱮ ᱪᱤᱞᱠᱮ All India Ho Language Action Committee ᱯᱟᱭᱛᱮ ᱵᱞᱚᱠ ᱠᱚᱢᱤᱴᱤ ᱠᱚ ᱵᱟᱹᱭᱚᱜ ᱠᱟ ᱢᱮᱱᱛᱮ ᱢᱤᱫ ᱠᱮᱱᱤᱭᱟ ᱦᱚᱵᱟᱞ ᱱᱟ᱾ ᱮᱱᱮᱛᱮ ᱛᱤᱥᱤᱝ ᱟᱵᱚ ᱡᱷᱩᱢᱯᱨᱮ ᱵᱞᱚᱠ ᱛᱤᱥᱤᱝ ᱫᱤᱱ ᱨᱮ ᱛᱤᱥᱤᱝ ᱟᱵᱚ ᱡᱷᱩᱢᱯᱨᱮ ᱵᱞᱚᱠ ᱵᱟᱹᱭᱤᱱᱮ᱾ ᱡᱷᱩᱢᱯᱨᱮ ᱵᱞᱚᱠ ᱠᱚᱢᱤᱴᱤ ᱵᱟᱹᱭᱤᱱᱮ᱾ ᱡᱷᱩᱢᱯᱨᱮ ᱵᱞᱚᱠ ᱠᱚᱢᱤᱴᱤ ᱵᱟᱹᱭᱤᱱᱮ᱾ ᱛᱚ ᱟᱪᱪᱷᱟ, ᱪᱤᱞᱠᱮ ᱯᱮ ᱩᱲᱩ ᱛᱮᱱᱟ ᱟᱵᱚ ᱵᱞᱚᱠ ᱠᱚᱢᱤᱴᱤ, ᱪᱤᱞᱠᱮ ᱯᱟᱭᱴᱤ ᱛᱟᱯᱮ? ᱦᱚᱸ, ᱵᱞᱚᱠ ᱠᱚᱢᱤᱴᱤ ᱵᱚᱦᱩᱛ ᱵᱟᱲᱤᱭᱟ ᱜᱮ ᱯᱟᱭᱴᱤ, ᱡᱮᱦᱮᱛᱩ ᱟᱵᱚ ᱥᱟᱵᱤᱱ ᱯᱟ ᱟᱞᱮ ᱵᱞᱚᱠ ᱡᱷᱩᱢᱯᱨᱮ ᱵᱞᱚᱠ ᱫᱚ ᱥᱟᱵᱤᱱ ᱥᱮᱯᱮᱫ ᱠᱚ ᱡᱩᱜᱟ ᱟᱠᱴᱤᱵᱷ ᱱᱚᱜ ᱢᱮᱱᱟᱜ ᱠᱚᱣᱟ᱾ ᱮᱱᱛᱮ ᱟᱹᱞᱤᱧ ᱫᱚᱞᱤᱧ ᱟᱴᱠᱟᱨᱮ ᱛᱟᱦᱮᱱᱟ ᱡᱮ ᱡᱷᱩᱢᱯᱨᱮ ᱵᱞᱚᱠ ᱨᱮᱫᱚ ᱥᱟᱵᱤᱱ ᱥᱮᱯᱮᱫ ᱠᱚ ᱪᱤᱞᱠᱮ ᱵᱟᱲᱤᱭᱟ ᱜᱮᱠᱚ ᱯᱟᱭᱴᱤ ᱢᱮᱱᱛᱮ ᱟᱹᱞᱤᱧ ᱫᱚ ᱢᱟᱱᱮ ᱛᱟᱭᱚᱜ ᱛᱟᱦᱮᱱᱟ ᱩᱲᱩᱜ ᱫᱚ᱾ ᱟᱪᱪᱷᱟ, ᱚᱠᱚᱭ ᱚᱠᱚᱭ ᱠᱚᱯᱮ ᱱᱚᱣᱟ ᱥᱟᱞᱟ ᱠᱮᱫ ᱠᱚᱣᱟ ᱠᱚᱨᱢᱚᱠᱚᱨᱛᱟ ᱠᱚ? ᱠᱚᱨᱢᱚᱠᱚᱨᱛᱟ ᱠᱚ ᱚᱠᱚᱱ ᱠᱚᱨᱢᱚᱪᱟᱨᱤ ᱠᱚ ᱥᱟᱞᱟ ᱠᱟᱱᱟ, ᱵᱩᱜᱤᱱ ᱠᱚᱨᱢᱚᱪᱟᱨᱤ ᱠᱚ ᱥᱟᱞᱟ ᱠᱟᱱᱟ ᱠᱚ᱾ ᱟᱵᱚ ᱥᱟᱵᱤᱱ ᱥᱚᱵᱷᱟᱯᱚᱛᱤ ᱞᱮᱠᱟᱱ ᱥᱚᱵᱷᱟᱯᱚᱛᱤ ᱚᱠᱚᱱ ᱠᱚ ᱢᱮᱱᱟᱜ ᱠᱤᱱ, ᱟᱹᱠᱤᱱ ᱮᱥᱩ ᱱᱮᱱ ᱥᱚᱢᱟᱡᱽ ᱯᱨᱚᱛᱤ ᱟᱹᱠᱤᱱ ᱮᱥᱩ ᱢᱟᱱᱮ ᱤᱭᱟᱹ ᱢᱮᱱᱟᱜᱼᱟ᱾ ᱟᱫᱚ ᱮᱱᱛᱮ ᱟᱵᱚ ᱚᱠᱚᱱ ᱠᱤᱱ ᱥᱚᱢᱯᱟᱫᱚᱠ ᱞᱮᱠᱟ ᱨᱮᱠᱤᱱ ᱥᱟᱞᱟᱭᱮᱱᱟ, ᱟᱹᱠᱤᱱ ᱦᱚᱸ ᱵᱚᱦᱩᱛ ᱱᱮᱱ ᱨᱮ ᱟᱹᱠᱤᱱ ᱡᱤᱢᱟᱹᱣᱟᱨᱤ ᱛᱟᱭᱚᱜ ᱛᱟᱦᱮᱱᱟ ᱪᱮ ᱟᱹᱠᱤᱱ ᱦᱚᱸ ᱮᱥᱩ ᱠᱤᱱ ᱨᱟᱥᱟ ᱠᱟᱱᱟ ᱪᱮ ᱟᱹᱞᱤᱧ ᱦᱚᱸ ᱢᱟᱱᱮ ᱤᱭᱟᱹ ᱯᱚᱫ ᱨᱮᱠᱤᱱ ᱛᱟᱦᱮᱱ ᱨᱮᱫᱚ ᱟᱹᱞᱤᱧ ᱦᱚᱸ ᱡᱚᱠᱷᱚᱱ ᱞᱤᱧ ᱯᱟᱭᱴᱤ ᱥᱚᱢᱟᱡᱽ ᱯᱨᱚᱛᱤ ᱢᱮᱱᱛᱮ ᱟᱹᱠᱤᱱ ᱦᱚᱸᱠᱤᱱ ᱠᱟᱡᱤ ᱞᱮᱫᱟ, ᱤᱱᱟᱹ ᱢᱮᱱᱛᱮ ᱟᱹᱠᱤᱱ ᱦᱚᱸᱠᱤᱱ ᱥᱟᱞᱟ ᱠᱟᱱᱟ᱾ ᱮᱱᱠᱷᱟᱱ ᱚᱸᱰᱮ ᱛᱟᱨᱟ ᱠᱚ ᱚᱠᱚᱱ ᱠᱚ ᱥᱟᱞᱟ ᱠᱟᱱᱟ, ᱟᱹᱠᱤᱱ ᱦᱚᱸ ᱟᱠᱚᱣᱟᱜ ᱪᱮᱥᱴᱟ ᱵᱚᱦᱩᱛ ᱢᱮᱱᱟᱜᱼᱟ ᱥᱚᱢᱟᱡᱽ ᱯᱨᱚᱛᱤ, ᱟᱞᱮ ᱦᱚᱸᱞᱮ ᱯᱟᱭᱴᱤᱭᱟ ᱢᱮᱱᱛᱮ ᱟᱠᱚ ᱟᱭᱟᱨ ᱛᱮᱠᱚ ᱡᱟᱜᱟᱨ ᱟᱠᱟᱫᱟ, ᱤᱱᱟᱹ ᱢᱮᱱᱛᱮ ᱟᱠᱚ ᱞᱮ ᱥᱟᱞᱟ ᱠᱮᱫ ᱠᱚᱣᱟ᱾